ᱟᱹᱫᱤᱵᱟᱹᱥᱤ ᱜᱟᱶᱛᱟ ᱨᱤᱱᱤᱡ ᱢᱤᱫᱴᱤᱡ ᱤᱭᱩᱨᱤᱭᱟᱹ ᱠᱟᱱᱟ ᱵᱤᱱ, ᱮᱱᱠᱷᱟᱡ ᱫᱚ ᱟᱹᱵᱤᱱ ᱫᱚ ᱱᱚᱣᱟ ᱟᱥᱮᱠᱟ ᱫᱚ ᱟᱹᱫᱤᱵᱟᱹᱥᱤ ᱛᱩᱞᱩᱡ ᱛᱮ ᱱᱚᱣᱟ ᱨᱮᱱᱟᱝ ᱞᱟᱹᱲᱦᱟᱹᱭᱮᱫᱼᱟ ᱠᱟᱱᱟ, ᱢᱤᱫᱴᱟᱝ ᱞᱟᱹᱲᱦᱟᱹᱭ ᱫᱚᱨᱠᱟᱨ ᱠᱟᱱᱟ, ᱪᱮ ᱥᱟᱱᱛᱟᱲ ᱢᱤᱫᱴᱤᱡ ᱟᱵᱚᱣᱟᱜ ᱢᱤᱫᱴᱤᱡ ᱡᱟᱦᱟᱸ ᱢᱤᱫᱴᱤᱡ ᱡᱟᱹᱛᱤ ᱦᱤᱥᱟᱹᱵ ᱛᱮ ᱫᱷᱚᱨᱚᱢ ᱨᱮᱱᱟᱝ ᱞᱟᱹᱲᱦᱟᱹᱭ ᱟᱵᱚᱣᱟᱜ ᱫᱚᱨᱠᱟᱨ ᱠᱟᱱᱟ, ᱱᱚᱣᱟ ᱨᱮᱱᱟᱝ ᱟᱹᱵᱤᱱ ᱞᱟᱹᱭ ᱧᱚᱜ ᱵᱤᱱ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱡᱩᱢᱤᱫ ᱟᱠᱷᱲᱟ ᱨᱮᱱᱟᱝ ᱡᱟᱦᱟᱸ ᱢᱤᱫᱴᱟᱝ ᱤᱭᱩᱴᱤᱭᱩᱵ ᱪᱮᱱᱮᱞ ᱨᱮᱱᱟᱜ ᱢᱤᱫᱴᱟᱝ ᱯᱞᱟᱴᱯᱷᱚᱨᱢ ᱨᱮ ᱜᱮ ᱥᱟᱹᱜᱩᱱ ᱫᱟᱨᱟᱢ᱾ ᱟᱨ ᱤᱧ ᱵᱟᱦᱟᱫᱩᱨ ᱥᱚᱨᱮᱱ, ᱵᱷᱚᱸᱡᱽ ᱫᱤᱥᱚᱢ ᱢᱟᱹᱡᱷᱤ ᱦᱚᱯᱚᱱ, ᱛᱮᱦᱮᱧ ᱟᱵᱚ ᱠᱚ ᱥᱟᱶᱛᱟ ᱨᱮᱱᱟᱝ ᱩᱛᱱᱟᱹᱣ ᱤᱫᱤ ᱠᱟᱛᱮᱫ ᱠᱤᱪᱷᱤ ᱜᱟᱱ ᱜᱟᱞᱢᱟᱨᱟᱣ ᱞᱟᱹᱜᱤᱫ ᱟᱵᱚ ᱠᱚ ᱛᱟᱞᱟᱨᱮ ᱢᱟᱹᱱᱟᱱ ᱯᱮᱲᱟ ᱞᱮᱠᱟᱛᱮ ᱜᱚᱢᱠᱮ ᱥᱩᱵᱳᱫᱷ ᱦᱟᱸᱥᱫᱟ ᱛᱟᱹᱠᱤᱱ ᱢᱮᱱᱟᱜ ᱠᱤᱱᱟ᱾ ᱜᱚᱢᱠᱮ, ᱱᱚᱣᱟ ᱛᱮᱦᱮᱧᱟᱜ ᱜᱟᱞᱚᱪ ᱟᱠᱷᱲᱟ ᱨᱮ ᱟᱹᱵᱤᱱ ᱥᱟᱹᱜᱩᱱ ᱫᱟᱨᱟᱢ ᱟᱨ ᱡᱚᱦᱟᱨ᱾ ᱟᱪᱪᱷᱟ, ᱡᱚᱦᱟᱨ, ᱡᱚᱦᱟᱨ᱾ ᱛᱚ, ᱛᱮᱦᱮᱧᱟᱜ ᱜᱟᱞᱢᱟᱨᱟᱣ ᱮᱛᱚᱦᱚᱵ ᱞᱟᱦᱟᱨᱮ ᱱᱟᱥᱮ ᱟᱵᱚ ᱠᱚ ᱛᱟᱞᱟᱨᱮ ᱠᱟᱛᱷᱟ ᱞᱤᱧ ᱫᱚᱦᱚᱭᱮᱫᱼᱟ᱾ ᱟᱵᱚ ᱥᱟᱱᱛᱟᱲ ᱥᱟᱶᱛᱟ ᱪᱮ ᱟᱹᱫᱤᱵᱟᱹᱥᱤ ᱥᱟᱶᱛᱟ ᱪᱮᱠᱟᱛᱮ ᱵᱚᱱ ᱞᱟᱦᱟᱜᱼᱟ? ᱥᱮᱪᱮᱫ ᱪᱮ ᱮᱡᱩᱠᱮᱥᱚᱱ ᱵᱮᱜᱚᱨ ᱱᱚᱣᱟ ᱠᱤ ᱦᱩᱭ ᱠᱮᱭᱟ? ᱥᱮᱪᱮᱫ ᱫᱚ ᱥᱟᱶᱛᱟ ᱟᱹᱨᱤ ᱥᱮᱪᱮᱫ ᱪᱮ ᱚᱱᱟ ᱵᱮᱜᱚᱨ ᱟᱵᱚᱣᱟᱜ ᱱᱚᱣᱟ ᱠᱩᱠᱢᱩ ᱥᱟᱹᱨᱤᱜᱼᱟ? ᱠᱟᱹᱣᱰᱤ ᱟᱹᱨᱤ ᱡᱟᱦᱟᱸ ᱟᱵᱚ ᱥᱟᱶᱛᱟ ᱨᱮ ᱢᱮᱱᱟᱜᱼᱟ, ᱪᱮ ᱠᱟᱹᱣᱰᱤ ᱫᱟᱲᱮ ᱠᱮᱴᱮᱡ ᱵᱮᱜᱚᱨ ᱠᱤ ᱟᱵᱚᱣᱟᱜ ᱥᱟᱶᱛᱟ ᱞᱟᱦᱟᱱᱛᱤ ᱨᱮᱱᱟᱝ ᱢᱤᱫᱴᱤᱡ ᱩᱭᱦᱟᱹᱨ ᱟᱵᱚᱣᱟᱜ ᱥᱟᱹᱨᱤᱜᱼᱟ? ᱟᱹᱰᱤ ᱦᱚᱲᱟᱜ ᱩᱭᱦᱟᱹᱨ ᱥᱟᱶᱛᱟ ᱨᱮᱱᱟᱜ ᱞᱟᱦᱟᱱᱛᱤ ᱠᱟᱹᱢᱤ ᱨᱮᱫᱚ ᱨᱟᱡᱽᱟᱹᱨᱤ ᱵᱮᱜᱚᱨ ᱫᱚ ᱱᱚᱣᱟ ᱫᱚ ᱵᱟᱝ ᱦᱩᱭᱩᱜᱼᱟ᱾ ᱨᱟᱡᱽᱟᱹᱨᱤ ᱪᱮ ᱯᱚᱞᱤᱴᱤᱠᱟᱞ ᱯᱟᱣᱟᱨ ᱫᱚ ᱡᱩᱢᱤᱫ ᱵᱮᱜᱚᱨ ᱦᱩᱭᱩᱜ ᱞᱮᱠᱟ ᱫᱚ ᱵᱟᱭ ᱟᱹᱭᱠᱟᱹᱜ ᱠᱟᱱᱟ᱾ ᱚᱱᱟᱛᱮ ᱥᱟᱱᱟᱢ ᱠᱚ ᱟᱵᱚ ᱥᱟᱶᱛᱟ ᱨᱤᱱ ᱦᱚᱲ ᱱᱚᱣᱟ ᱜᱮᱵᱚᱱ ᱢᱮᱱᱮᱜᱼᱟ, ᱡᱩᱢᱤᱫᱚᱜᱼᱟ ᱵᱚᱱ ᱪᱮ ᱡᱩᱢᱤᱫᱚᱜ ᱨᱮᱱᱟᱝ ᱠᱟᱛᱷᱟ ᱵᱚᱱ ᱢᱮᱱᱮᱜᱼᱟ᱾ ᱤᱠᱷᱟᱹᱱ ᱱᱤᱛᱚᱜ ᱫᱷᱟᱹᱨᱤᱡ ᱟᱵᱚᱣᱟᱜ ᱥᱟᱶᱛᱟ ᱨᱮ ᱡᱟᱦᱟᱸ ᱠᱚ ᱧᱮᱞᱚᱜ ᱠᱟᱱᱟ ᱡᱮ ᱡᱩᱢᱤᱫ ᱫᱚ ᱢᱮᱱᱟᱜ ᱨᱮᱦᱚᱸ ᱥᱟᱶᱛᱟ ᱟᱹᱨᱤ ᱡᱩᱢᱤᱫ, ᱤᱠᱷᱟᱹᱱ ᱚᱠᱟ ᱡᱩᱢᱤᱫ ᱪᱚᱵᱚᱱ ᱠᱷᱚᱡᱚᱜ ᱠᱟᱱᱟ, ᱚᱠᱟ ᱞᱮᱠᱟᱱ ᱡᱩᱢᱤᱫ ᱪᱚᱝ, ᱟᱨ ᱚᱱᱟ ᱵᱟᱝ ᱜᱮ ᱥᱟᱹᱨᱤ ᱟᱠᱟᱱᱟ᱾ ᱛᱚ ᱠᱤᱪᱷᱤ ᱜᱟᱱ ᱱᱤᱛᱚᱜ ᱧᱮᱞᱚᱜ ᱠᱟᱱᱟ ᱟᱵᱚᱣᱟᱜ ᱥᱟᱶᱛᱟ ᱟᱹᱨᱤ ᱡᱩᱢᱤᱫ ᱦᱚᱸ ᱠᱟᱹᱡ ᱞᱤᱪᱟᱹᱲᱚᱜ ᱠᱟᱱᱟ ᱪᱮ ᱨᱟᱹᱯᱩᱫ ᱤᱫᱤᱜ ᱠᱟᱱᱟ᱾ ᱛᱚ ᱠᱩᱠᱞᱤ ᱫᱚ ᱱᱚᱣᱟ ᱜᱮ ᱦᱤᱡᱩᱜ ᱠᱟᱱᱟ, ᱟᱵᱚ ᱥᱟᱶᱛᱟ ᱨᱮᱱᱟᱜ ᱡᱟᱦᱟᱸ ᱪᱮ ᱡᱩᱢᱤᱫ ᱨᱟᱹᱯᱩᱫᱚᱜ ᱠᱟᱱᱟ, ᱪᱮ ᱟᱵᱚᱣᱟᱜ ᱡᱟᱦᱟᱸ ᱡᱩᱢᱤᱫ ᱵᱚᱱ ᱢᱮᱱᱟ ᱚᱱᱟ ᱵᱟᱝ ᱦᱩᱭ ᱫᱟᱲᱮᱭᱟᱜ ᱠᱟᱱᱟ, ᱚᱱᱟ ᱫᱚ ᱟᱵᱚᱣᱟᱜ ᱯᱟᱪᱷᱮ ᱟᱵᱚᱣᱟᱜ ᱩᱭᱦᱟᱹᱨ ᱵᱟᱭ ᱢᱤᱫᱚᱜ ᱠᱟᱱᱟ, ᱟᱵᱚᱣᱟᱜ ᱦᱚᱨ ᱵᱟᱭ ᱢᱤᱫᱚᱜ ᱠᱟᱱᱟ᱾ ᱛᱚ ᱚᱱᱟᱛᱮ ᱛᱮᱦᱮᱧ ᱫᱚ ᱜᱚᱢᱠᱮ ᱛᱤᱠᱤᱱ ᱥᱟᱞᱟᱜ ᱱᱚᱜᱼᱚᱭ ᱟᱵᱚᱣᱟᱜ ᱠᱟᱹᱢᱤ ᱠᱟᱹᱥᱱᱤ ᱪᱮ ᱟᱵᱚᱣᱟᱜ ᱩᱭᱦᱟᱹᱨ ᱨᱮ ᱪᱮᱫ ᱞᱮᱠᱟᱨᱮ ᱯᱷᱟᱨᱟᱠ ᱦᱤᱡᱩᱜ ᱠᱟᱱᱟ ᱪᱮ ᱵᱟᱝ ᱢᱤᱫᱚᱜ ᱠᱟᱱᱟ, ᱱᱚᱣᱟ ᱠᱚ ᱤᱫᱤ ᱠᱟᱛᱮ ᱛᱮᱦᱮᱧ ᱫᱚ ᱟᱵᱚ ᱦᱟᱯᱲᱟᱢ ᱠᱚᱣᱟᱜ ᱩᱭᱦᱟᱹᱨ, ᱡᱟᱦᱟᱸ ᱪᱮ ᱟᱵᱚᱣᱟᱜ ᱜᱟᱹᱠᱷᱩᱲ ᱠᱚᱣᱟᱜ ᱩᱭᱦᱟᱹᱨ ᱥᱟᱶᱛᱮ ᱟᱵᱚᱣᱟᱜ ᱪᱤᱠᱟᱹᱛᱮ ᱵᱟᱵᱚ ᱢᱤᱫ ᱫᱟᱲᱮᱭᱟᱜ ᱠᱟᱱ, ᱱᱚᱣᱟ ᱠᱚ ᱤᱫᱤ ᱠᱟᱛᱮ ᱱᱟᱦᱟᱜ ᱠᱩᱠᱞᱤ ᱪᱮ ᱜᱟᱯᱟᱞᱢᱟᱨᱟᱣ ᱫᱚᱵᱚᱱ ᱮᱦᱚᱵᱟ᱾ ᱛᱚ ᱱᱚᱣᱟ ᱠᱩᱠᱞᱤ ᱜᱟᱯᱟᱞᱢᱟᱨᱟᱣ ᱮᱦᱚᱵ ᱨᱮ ᱜᱩᱨᱩ ᱜᱚᱢᱠᱮ ᱛᱟᱹᱠᱤᱱᱟᱜ ᱢᱤᱫᱴᱟᱝ ᱡᱟᱦᱟᱸ ᱠᱟᱛᱷᱟ ᱪᱮ ᱩᱭᱦᱟᱹᱨ, ᱱᱟᱦᱟᱜ ᱚᱸᱰᱮ ᱠᱷᱚᱡ ᱜᱮ ᱱᱟᱦᱟᱜ ᱮᱦᱚᱵ ᱦᱩᱭᱩᱜ ᱠᱟᱱᱟ᱾ ᱚᱱᱟ ᱫᱚ ᱡᱚᱛᱚ ᱜᱮᱵᱚᱱ ᱵᱟᱲᱟᱭᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜᱼᱟ᱾ ᱟᱪᱪᱷᱟ, ᱱᱚᱰᱮ ᱜᱮ ᱱᱟᱦᱟᱜ ᱠᱩᱠᱞᱤ ᱫᱚ, ᱱᱚᱰᱮ ᱜᱩᱨᱩ ᱜᱚᱢᱠᱮ ᱛᱟᱹᱠᱤᱱᱟᱜ ᱩᱭᱦᱟᱹᱨ ᱡᱩᱫᱤ ᱟᱵᱚ ᱱᱚᱰᱮ ᱠᱷᱚᱡ ᱵᱟᱲᱟᱭ ᱥᱟᱱᱟ ᱵᱚᱱᱟ, ᱚᱱᱟ ᱫᱚ ᱚᱞ ᱫᱚ ᱚᱠᱟ ᱚᱞ, ᱨᱚᱲ ᱫᱚ ᱚᱠᱟ ᱨᱚᱲ, ᱫᱷᱚᱨᱚᱢ ᱫᱚ ᱚᱠᱟ ᱫᱷᱚᱨᱚᱢ? ᱜᱚᱢᱠᱮ, ᱢᱟ ᱱᱚᱣᱟ ᱨᱮᱱᱟᱜ ᱛᱮᱞᱟ ᱢᱟ ᱮᱢ ᱵᱤᱱ᱾ ᱱᱚᱰᱮ ᱟᱫᱚ ᱚᱞ ᱢᱮᱱᱛᱮ ᱫᱚ ᱜᱩᱨᱩ ᱜᱚᱢᱠᱮ ᱫᱚ ᱱᱤᱭᱟᱹ ᱜᱮ ᱞᱟᱹᱭ ᱥᱟᱱᱟ ᱟᱠᱟᱫᱮᱭᱟ, ᱡᱮᱦᱮᱛᱩ ᱟᱵᱚ ᱫᱚ ᱚᱥᱴᱨᱤᱠ ᱵᱷᱟᱥᱟ ᱜᱳᱥᱴᱤ ᱨᱮᱱ ᱢᱟᱹᱱᱢᱤ ᱠᱟᱱᱟ ᱵᱚᱱ᱾ ᱚᱥᱴᱨᱤᱠ ᱵᱷᱟᱥᱟ ᱜᱳᱥᱴᱤ ᱨᱮᱱᱟᱜ ᱵᱷᱟᱥᱟ ᱠᱚᱫᱚ ᱥᱚᱵ ᱥᱚᱢᱚᱭ ᱜᱮ ᱮᱴᱟᱜ ᱵᱷᱟᱥᱟ ᱜᱳᱥᱴᱤ ᱨᱮᱱᱟᱜ ᱵᱷᱟᱥᱟ ᱥᱟᱶ ᱫᱷᱚᱱᱤ ᱛᱟᱛᱛᱤᱠ ᱫᱨᱤᱥᱴᱤᱠᱳᱬ ᱠᱷᱚᱱ ᱱᱚᱣᱟ ᱫᱚ ᱟᱞᱟᱫᱟ ᱜᱮᱭᱟ, ᱚᱱᱟ ᱫᱷᱚᱱᱤ ᱛᱚᱛᱛᱚ ᱥᱮᱫ ᱦᱚᱸ ᱟᱞᱟᱫᱟ ᱜᱮᱭᱟ᱾ ᱚᱱᱟᱛᱮ ᱱᱚᱣᱟ ᱨᱮᱱᱟᱜ ᱥᱟᱱᱟᱢ ᱞᱮᱠᱟᱱ ᱩᱪᱪᱟᱨᱚᱱ ᱯᱩᱥᱴᱟᱹᱣ ᱥᱟᱺᱦᱤᱡ ᱮᱴᱟᱜ ᱪᱤᱠᱤ ᱛᱮᱫᱚ ᱵᱟᱝ ᱚᱞ ᱯᱩᱥᱴᱟᱹᱜᱼᱟ᱾ ᱚᱱᱟ ᱠᱚ ᱠᱟᱨᱚᱱ ᱛᱮᱜᱮ ᱚᱞ ᱪᱤᱠᱤ ᱫᱚ ᱜᱩᱨᱩ ᱜᱚᱢᱠᱮ ᱥᱤᱨᱡᱟᱹᱣ ᱞᱮᱫᱟᱭ᱾ ᱮᱵᱚᱝ ᱚᱸᱰᱮ ᱵᱷᱟᱜᱮ ᱴᱷᱤᱠ ᱟᱵᱚ ᱵᱚᱱ ᱵᱟᱲᱟᱭᱟ, ᱢᱮᱱ ᱢᱮᱱ ᱡᱟᱦᱟᱸ ᱫᱷᱚᱱᱤ, ᱟᱵᱚᱣᱟᱜ ᱡᱮᱢᱚᱱ ᱥᱮᱱᱴᱨᱟᱞᱟᱭᱤᱡᱽ ᱵᱷᱟᱣᱮᱞ ᱥᱟᱣᱩᱱᱰ, ᱡᱟᱦᱟᱸ ᱨᱮᱫᱚ ᱜᱟᱹᱦᱞᱟᱹ ᱟᱲᱟᱝ ᱢᱮᱱᱟᱜᱼᱟ᱾ ᱚᱱᱟ ᱜᱟᱹᱦᱞᱟᱹ ᱟᱲᱟᱝ ᱫᱚ ᱯᱨᱚᱪᱚᱞᱤᱛᱚ ᱡᱟᱦᱟᱸ ᱞᱤᱯᱤ ᱠᱚ ᱢᱮᱱᱟᱜᱼᱟ, ᱩᱲᱤᱭᱟᱹ, ᱵᱟᱝᱞᱟ, ᱫᱮᱵᱽᱱᱟᱜᱚᱨᱤ, ᱨᱳᱢᱟᱱ, ᱚᱠᱟᱴᱟᱜ ᱛᱮᱦᱚᱸ ᱚᱱᱟ ᱫᱚ ᱵᱟᱝ ᱯᱩᱥᱴᱟᱹᱜᱼᱟ᱾ ᱚᱱᱠᱟᱜᱮ ᱱᱚᱣᱟ ᱛᱟᱹᱯᱩᱜ ᱠᱮᱪᱮᱫ ᱟᱲᱟᱝ ᱠᱚ ᱡᱟᱦᱟᱸ ᱢᱮᱱᱟᱜᱼᱟ, ᱚᱱᱟ ᱠᱚᱦᱚᱸ ᱮᱴᱟᱜ ᱪᱤᱠᱤ ᱛᱮ ᱵᱟᱝ ᱤᱭᱟᱹᱜᱼᱟ᱾ ᱡᱮᱢᱚᱱ ᱜᱟᱹᱞᱦᱟᱹ ᱟᱲᱟᱝ ᱨᱮᱱᱟᱜ ᱫᱚ ᱡᱮᱢᱚᱱ ᱞᱟᱹᱭ ᱫᱟᱲᱮᱭᱟᱜᱼᱟ ᱵᱚᱱ ᱛᱤᱞᱟᱹᱣ, ᱠᱤᱞᱟᱹᱣ, ᱰᱤᱞᱟᱹᱭ, ᱠᱷᱟᱹᱲ, ᱜᱟᱹᱲᱟᱹᱭ, ᱠᱟᱹᱲᱟᱹᱭ, ᱱᱚᱜᱼᱚ ᱱᱚᱝᱠᱟᱱ ᱫᱷᱚᱨᱚᱱᱟᱜ ᱠᱚᱫᱚ ᱱᱟᱜ ᱠᱷᱟᱡ ᱮᱴᱟᱜᱟᱜ ᱛᱮ ᱵᱟᱝ ᱚᱞᱚᱜᱚᱜ ᱠᱟᱱᱟ᱾ ᱟᱨ ᱱᱚᱣᱟ ᱨᱮᱱᱟᱜ ᱧᱩᱛᱩᱢ ᱫᱚ ᱜᱩᱨᱩ ᱜᱚᱢᱠᱮ ᱜᱮ ᱮᱢ ᱠᱟᱣᱫᱟᱭ ᱜᱟᱹᱦᱞᱟᱹ ᱟᱲᱟᱝ, ᱡᱟᱦᱟᱸ ᱯᱤ ᱳ ᱵᱳᱰᱤᱱ ᱫᱚᱭ ᱞᱟᱹᱭᱮᱫ ᱛᱟᱦᱮᱸᱫ, ᱱᱚᱣᱟ ᱫᱚ ᱵᱷᱟᱣᱮᱞ ᱨᱮᱡᱟᱞᱴᱮᱱᱴ᱾ ᱛᱟᱦᱚᱞᱮ ᱟᱫᱚ ᱜᱩᱨᱩ ᱜᱚᱢᱠᱮ ᱫᱚ ᱚᱱᱟᱜᱮ ᱱᱚᱰᱮ ᱡᱤᱛᱠᱟᱹᱨᱚᱜ ᱠᱟᱱᱟᱭ, ᱠᱟᱨᱚᱱ ᱯᱤ ᱳ ᱵᱳᱰᱤᱱ ᱦᱚᱸᱭ ᱞᱟᱹᱭ ᱞᱮᱫᱟ ᱡᱮ ᱱᱚᱣᱟ ᱠᱚ ᱥᱟᱱᱛᱟᱲᱤ ᱨᱮᱱᱟᱜ ᱫᱚ ᱱᱤᱡᱚᱥᱥᱚ ᱥᱠᱨᱤᱯᱴ ᱛᱟᱦᱮᱸ ᱫᱚᱨᱠᱟᱨᱚᱜ ᱠᱟᱱᱟ᱾ ᱟᱨ ᱛᱟᱹᱯᱩᱜ ᱠᱮᱪᱮᱫ ᱟᱲᱟᱝ ᱪᱤᱠᱤ ᱨᱮᱦᱚᱸ ᱡᱟᱦᱟᱸ ᱠᱚ ᱫᱚᱵᱚᱱ ᱞᱟᱹᱭ ᱫᱟ ᱨᱤᱫ, ᱵᱤᱫ, ᱥᱤᱫ, ᱞᱟᱡ, ᱜᱚᱡ, ᱚᱦᱚᱡ, ᱱᱚᱜᱼᱚ ᱱᱚᱝᱠᱟᱱ ᱫᱷᱚᱨᱚᱱᱟᱜ ᱡᱟᱦᱟᱸ ᱥᱟᱣᱩᱱᱰ, ᱚᱱᱟ ᱦᱚᱸ ᱮᱴᱟᱜ ᱪᱤᱠᱤᱛᱮ ᱵᱟᱝ ᱯᱷᱩᱴᱮᱞᱚᱜᱼᱟ᱾ ᱛᱟᱦᱚᱞᱮ ᱚᱞ ᱪᱤᱠᱤ ᱛᱮᱜᱮ ᱟᱵᱚ ᱫᱚ ᱪᱚᱨᱪᱟ ᱦᱩᱭᱩᱜ ᱛᱟᱵᱚᱱᱟ, ᱛᱟᱦᱚᱞᱮ ᱚᱱᱟ ᱚᱞ ᱵᱟᱝ ᱟᱫᱚᱜ ᱛᱟᱵᱚᱱᱟ᱾ ᱢᱟᱱᱮ ᱱᱚᱰᱮᱱᱟᱜ ᱚᱞ ᱨᱮᱱᱟᱜ ᱫᱚ ᱱᱟᱦᱟᱜ ᱱᱚᱣᱟ ᱚᱞ ᱪᱤᱠᱤ ᱨᱮᱱᱟᱜ ᱠᱟᱛᱷᱟ ᱜᱮ ᱢᱮᱱ ᱟᱠᱟᱫᱼᱟ᱾ ᱦᱮᱸ᱾ ᱛᱟᱦᱚᱞᱮ ᱞᱟᱹᱭᱫᱟ ᱚᱞᱮᱢ ᱟᱫ ᱨᱮ, ᱨᱚᱲᱮᱢ ᱟᱫ ᱨᱮ᱾ ᱟᱫᱚ ᱨᱚᱲ ᱢᱟ ᱟᱵᱚᱣᱟᱜ ᱥᱟᱱᱛᱟᱲᱤ ᱨᱚᱲ ᱠᱟᱱᱟ᱾ ᱥᱟᱱᱛᱟᱲᱤ ᱨᱚᱲ ᱜᱮᱛᱚ ᱟᱵᱚ ᱚᱞ ᱨᱮᱵᱚᱱ ᱫᱚᱦᱚᱭᱮᱫᱼᱟ᱾ ᱟᱨ ᱥᱟᱱᱛᱟᱲᱤ ᱨᱚᱲ ᱨᱮᱜᱮ ᱛᱚ ᱟᱵᱚᱣᱟᱜ ᱵᱤᱱᱛᱤ ᱵᱟᱠᱷᱮᱲ ᱥᱟᱱᱟᱢᱟᱜ ᱢᱮᱱᱟᱜ ᱛᱟᱵᱚᱱᱟ᱾ ᱨᱚᱲ ᱟᱨ ᱯᱟᱹᱨᱥᱤ, ᱱᱚᱣᱟ ᱫᱚ ᱱᱟᱦᱟᱜ ᱢᱤᱫ ᱡᱤᱱᱤᱥ ᱠᱟᱱ ᱜᱮᱭᱟ᱾ ᱢᱟᱱᱮ ᱨᱚᱲ ᱫᱚ ᱱᱚᱜᱼᱚᱭ ᱯᱟᱹᱨᱥᱤ ᱡᱟᱦᱟᱸ ᱟᱵᱚ ᱱᱟᱦᱟᱜ ᱥᱟᱱᱛᱟᱲᱤ ᱵᱷᱟᱥᱟ ᱵᱚᱱ ᱨᱮᱱᱟᱜ ᱡᱟᱦᱟᱸ ᱠᱟᱛᱷᱟ ᱚᱰᱚᱠᱚᱜ ᱠᱟᱱᱟ, ᱚᱱᱟ ᱫᱚ ᱱᱟᱦᱟᱜ ᱯᱟᱹᱨᱥᱤ᱾ ᱢᱤᱫ ᱠᱟᱱ ᱜᱮᱭᱟ, ᱢᱤᱫ ᱠᱟᱱ ᱜᱮᱭᱟ᱾ ᱪᱮᱫᱟᱜ ᱥᱮ ᱟᱵᱚ ᱫᱚ ᱡᱟᱱᱟᱢ ᱯᱟᱹᱨᱥᱤ, ᱡᱟᱱᱟᱢ ᱟᱲᱟᱝ, ᱡᱟᱱᱟᱢ ᱨᱚᱲ, ᱱᱚᱣᱟ ᱫᱚ ᱢᱤᱫᱴᱟᱝ ᱜᱮ ᱵᱩᱡᱷᱟᱹᱜ ᱠᱟᱱᱟ᱾ ᱱᱚᱣᱟ ᱠᱚᱫᱚ ᱢᱤᱫ ᱜᱚᱴᱟᱝ ᱥᱤᱱᱳᱱᱤᱢ ᱠᱟᱱᱟ ᱟᱨᱠᱤ, ᱦᱮᱸ᱾ ᱟᱫᱚ ᱱᱚᱣᱟ ᱡᱟᱱᱟᱢ ᱯᱟᱹᱨᱥᱤ ᱛᱮ ᱯᱟᱲᱦᱟᱜ ᱞᱟᱹᱜᱤᱫ ᱛᱮᱜᱮ ᱛᱚ ᱚᱱᱟ ᱨᱮᱱᱟᱜ ᱪᱤᱠᱤ ᱫᱚᱨᱠᱟᱨᱚᱜ ᱠᱟᱱᱟ᱾ ᱪᱮᱫᱟᱜ ᱥᱮ ᱱᱚᱣᱟ ᱨᱮᱱᱟᱜ ᱫᱷᱚᱱᱤ ᱛᱚᱛᱛᱚ ᱥᱮᱫ ᱛᱮ ᱮᱴᱟᱜ ᱪᱤᱠᱤ ᱛᱮ ᱵᱟᱝ ᱚᱞ ᱯᱷᱩᱴᱮᱞᱚᱜ ᱠᱟᱱᱟ᱾ ᱚᱱᱟ ᱦᱚᱛᱮᱡ ᱛᱟᱦᱚᱞᱮ ᱟᱵᱚ ᱚᱞ ᱪᱤᱠᱤ ᱟᱨ ᱟᱵᱚ ᱥᱟᱱᱛᱟᱲᱤ ᱨᱚᱲ ᱱᱚᱣᱟ ᱵᱟᱧᱪᱟᱣ ᱞᱟᱹᱜᱤᱫ ᱜᱩᱨᱩ ᱜᱚᱢᱠᱮ ᱞᱟᱹᱭ ᱠᱟᱫᱟᱭ᱾ ᱛᱟᱦᱚᱞᱮ ᱞᱟᱹᱭ ᱠᱟᱫᱟ, ᱚᱞᱮᱢ ᱟᱫ ᱨᱮ, ᱨᱚᱲᱮᱢ ᱟᱫ ᱨᱮ, ᱫᱷᱚᱨᱚᱢᱮᱢ ᱟᱫ ᱨᱮ, ᱟᱢᱦᱚᱸᱢ ᱟᱫᱚᱜ᱾ ᱟᱵᱚ ᱫᱷᱚᱨᱚᱢ ᱦᱩᱭᱩᱜ ᱠᱟᱱᱟ ᱟᱹᱰᱤ ᱵᱷᱟᱭᱴᱟᱞ ᱡᱤᱱᱤᱥ ᱠᱟᱱ ᱛᱟᱵᱚᱱᱟ ᱱᱚᱰᱮ᱾ ᱫᱷᱚᱨᱚᱢ ᱴᱷᱮᱱ ᱫᱚ ᱚᱱᱮ ᱪᱮᱫ ᱞᱮᱠᱟ ᱪᱤᱠᱟᱹᱜ ᱠᱟᱱᱟ, ᱟᱵᱚᱣᱟᱜ ᱡᱮᱠᱳᱱᱳ ᱫᱷᱚᱨᱚᱢ ᱜᱮ, ᱦᱮᱞᱳ, ᱢᱟ ᱢᱮᱱ ᱵᱮᱱ᱾ ᱫᱷᱚᱨᱚᱢ ᱫᱚ ᱢᱟᱹᱱᱢᱤᱭᱟᱜ ᱡᱟᱹᱛᱤ ᱥᱚᱛᱛᱟ ᱵᱟᱧᱪᱟᱣᱟᱭ᱾ ᱫᱷᱚᱨᱚᱢ ᱫᱚ ᱡᱷᱚᱛᱚ ᱠᱤᱪᱷᱩ, ᱞᱟᱠᱪᱟᱨ ᱥᱮ ᱮᱱᱮᱡ ᱥᱮᱨᱮᱧ ᱥᱮ ᱥᱚᱢᱟᱡᱽ ᱵᱮᱵᱚᱥᱛᱷᱟ, ᱡᱷᱚᱛᱚ ᱡᱟᱭᱜᱟ ᱨᱮᱜᱮ ᱫᱷᱚᱨᱚᱢ ᱫᱚ ᱱᱟᱜ ᱠᱷᱟᱡ ᱢᱮᱱᱟᱜ ᱜᱮᱭᱟ᱾ ᱟᱫᱚ ᱚᱱᱟ ᱫᱷᱚᱨᱚᱢ ᱨᱮᱱᱟᱜ ᱟᱹᱨᱤᱪᱟᱹᱞᱤ ᱠᱚ, ᱱᱚᱜᱼᱚᱭ ᱡᱮᱢᱚᱱ ᱡᱤᱵᱚᱱ ᱪᱚᱠᱨᱚ ᱨᱮ ᱢᱟᱹᱱᱢᱤ ᱡᱮᱢᱚᱱ ᱜᱤᱫᱽᱨᱟᱹ ᱡᱚᱠᱷᱚᱱᱮ ᱦᱩᱭᱮᱱᱟ, ᱡᱟᱱᱟᱢ ᱥᱟᱶ ᱛᱮᱜᱮ ᱟᱵᱚ ᱵᱚᱱ ᱢᱚᱬᱮ ᱢᱟᱦᱟᱭ ᱠᱟᱱᱟ, ᱪᱷᱟᱹᱴᱭᱟᱹᱨᱮ ᱠᱟᱱᱟ ᱵᱚᱱ᱾ ᱛᱚ ᱩᱱ ᱥᱚᱢᱚᱭ ᱡᱟᱦᱟᱸ ᱡᱟᱦᱟᱸ ᱵᱚᱱ ᱠᱟᱹᱢᱤᱭᱮᱫᱟ, ᱜᱤᱫᱽᱨᱟᱹ ᱡᱟᱱᱟᱢ ᱞᱮᱱᱠᱷᱟᱱ ᱜᱮ ᱪᱷᱩᱛ ᱯᱷᱮᱲᱟᱣ ᱦᱩᱭᱩᱜ ᱠᱟᱱᱟ, ᱪᱷᱩᱛ ᱯᱷᱮᱲᱟᱣ ᱠᱟᱛᱮ ᱱᱤᱢ ᱫᱟᱜ ᱢᱟᱹᱰᱤ ᱵᱚᱱ ᱠᱚᱨᱟᱣ ᱦᱚᱪᱚᱭᱮᱫᱟ᱾ ᱮᱵᱟᱨ ᱱᱤᱢ ᱫᱟᱜ ᱢᱟᱹᱰᱤ ᱪᱮᱫᱟᱜ ᱵᱚᱱ ᱠᱚᱨᱟᱣ ᱮᱫᱟ? ᱚᱱᱟ ᱥᱮᱨᱣᱟ ᱥᱮᱨᱮᱧ ᱨᱮᱜᱮ ᱚᱱᱟ ᱦᱚᱸ ᱢᱮᱱᱟᱜᱼᱟ᱾ ᱜᱤᱫᱽᱨᱟᱹ ᱡᱟᱦᱟᱸᱭᱟᱜ ᱵᱚᱝᱥᱚ ᱨᱮ ᱦᱮᱡ ᱮᱱᱟ, ᱩᱱ ᱨᱮᱜᱮ ᱠᱚ ᱞᱟᱹᱭᱟ, ᱚᱠᱚᱭᱟᱜ ᱨᱟᱪᱟᱨᱮ ᱦᱤᱯᱤᱲ ᱦᱤᱯᱤᱲ ᱱᱤᱢ ᱫᱚ, ᱦᱤᱯᱤᱲ ᱦᱤᱯᱤᱲ ᱱᱤᱢ ᱫᱟᱨᱮ ᱫᱚ᱾ ᱟᱫᱚ ᱦᱚᱭᱛᱳ ᱡᱟᱦᱟᱸᱭ ᱠᱚᱣᱟᱜ ᱥᱚᱨᱮᱱ ᱥᱮ ᱦᱟᱸᱥᱫᱟ ᱠᱚᱣᱟᱜ ᱨᱮ ᱡᱩᱫᱤ ᱡᱟᱱᱟᱢ ᱟᱠᱟᱱ ᱠᱷᱟᱱ, ᱞᱟᱹᱭᱟ ᱠᱚ, ᱦᱟᱸᱥᱫᱟ ᱠᱚᱣᱟᱜ ᱨᱟᱪᱟᱨᱮ ᱦᱤᱯᱤᱲ ᱦᱤᱯᱤᱲ ᱱᱤᱢ ᱫᱚ, ᱦᱤᱯᱤᱲ ᱦᱤᱯᱤᱲ ᱱᱤᱢ ᱫᱟᱨᱮ ᱫᱚ᱾ ᱚᱠᱚᱭᱮ ᱨᱚᱦᱚᱭ ᱞᱮᱫ ᱦᱤᱯᱤᱲ ᱦᱤᱯᱤᱲ ᱱᱤᱢ ᱫᱚ, ᱦᱤᱯᱤᱲ ᱦᱤᱯᱤᱲ ᱱᱤᱢ ᱫᱟᱨᱮ ᱫᱚ᱾ ᱚᱠᱚᱭᱮ ᱡᱚᱛᱚᱱ ᱞᱮᱫ ᱦᱤᱯᱤᱲ ᱦᱤᱯᱤᱲ ᱱᱤᱢ ᱫᱚ, ᱦᱤᱯᱤᱲ ᱦᱤᱯᱤᱲ ᱱᱤᱢ ᱫᱟᱨᱮ ᱫᱚ᱾ ᱵᱟᱵᱟ ᱜᱮ ᱨᱚᱦᱚᱭ ᱞᱮᱫ ᱦᱤᱯᱤᱲ ᱦᱤᱯᱤᱲ ᱱᱤᱢ ᱫᱚ, ᱟᱭᱳ ᱜᱮ ᱡᱚᱛᱚᱱ ᱞᱮᱫ ᱦᱤᱯᱤᱲ ᱦᱤᱯᱤᱲ ᱱᱤᱢ ᱫᱚ᱾ ᱱᱚᱜᱼᱚᱭ ᱡᱮ ᱱᱚᱣᱟ ᱠᱚ ᱟᱛᱮ ᱥᱮᱨᱮᱧ ᱢᱮᱱᱟᱜᱼᱟ ᱥᱮᱨᱣᱟ ᱨᱮᱱᱟᱜ, ᱟᱵᱚ ᱫᱚ ᱴᱷᱤᱠ ᱱᱚᱜᱼᱚ ᱱᱚᱣᱟ ᱜᱤᱫᱽᱨᱟᱹ ᱡᱟᱱᱟᱢ ᱮᱵᱚᱝ ᱪᱷᱟᱹᱴᱭᱟᱹᱨ ᱚᱠᱛᱚ ᱱᱚᱣᱟ ᱠᱚ ᱞᱟᱹᱭᱮᱫᱼᱟ᱾ ᱮᱵᱚᱝ ᱟᱵᱚᱣᱟᱜ ᱡᱟᱦᱟᱸ ᱟᱨ ᱢᱤᱫᱴᱟᱝ ᱫᱚᱨᱥᱚᱱ, ᱢᱤᱫᱴᱟᱝ ᱜᱤᱫᱽᱨᱟᱹ ᱡᱟᱱᱟᱢ ᱞᱮᱱᱠᱷᱟᱱ ᱩᱱᱤᱭᱟᱜ ᱵᱚᱸᱜᱟ ᱧᱩᱛᱩᱢ ᱡᱟᱦᱟᱸ ᱵᱚᱱ ᱢᱮᱱ ᱮᱫᱟ, ᱜᱚᱲᱚᱢ ᱦᱟᱲᱟᱢ ᱵᱟᱝᱠᱷᱟᱱ ᱜᱚᱲᱚᱢ ᱵᱩᱰᱷᱤᱭᱟᱜ ᱧᱩᱛᱩᱢ ᱠᱚ ᱮᱢᱟᱭᱟ᱾ ᱡᱟᱦᱟᱸᱭ ᱜᱚᱡ ᱜᱩᱨ ᱠᱟᱱᱟᱭ ᱵᱟ ᱟᱡ ᱜᱚᱲᱚᱢ ᱠᱟᱱᱟᱭ, ᱩᱱᱠᱩ ᱠᱚ ᱮᱢᱟ ᱠᱚᱣᱟ᱾ ᱪᱮᱫᱟᱜ ᱥᱮ ᱩᱱᱤ ᱫᱚ ᱡᱟᱱᱟᱢ ᱞᱮᱱᱠᱷᱟᱱ ᱜᱮ ᱵᱚᱸᱜᱟ ᱵᱩᱨᱩ ᱴᱷᱮᱱ ᱵᱚᱱ ᱥᱩᱯᱨᱩᱫ ᱠᱮᱫᱮᱭᱟ, ᱩᱱᱤ ᱠᱚᱞᱮ ᱵᱟᱞᱮ ᱡᱟᱦᱟᱸᱭ ᱦᱮᱡ ᱮᱱᱟᱭ᱾ ᱟᱫᱚ ᱚᱱᱟᱛᱮ ᱚᱱᱟ ᱫᱚ ᱵᱚᱸᱜᱟ ᱛᱟᱞᱟ ᱵᱚᱱ ᱞᱟᱹᱭ ᱠᱟᱱᱟ᱾ ᱚᱱᱟ ᱫᱚ ᱪᱷᱟᱹᱴᱭᱟᱹᱨ ᱦᱚᱸ ᱢᱤᱫᱴᱟᱝ ᱵᱚᱸᱜᱟ ᱛᱟᱞᱟ ᱨᱮᱱᱟᱜ ᱢᱤᱫᱴᱟᱝ ᱯᱨᱚᱥᱮᱥ ᱠᱟᱱᱟ᱾ ᱟᱫᱚ ᱚᱱᱠᱟ ᱟᱵᱚ ᱫᱚ ᱵᱟᱨ ᱫᱷᱟᱣ, ᱯᱮ ᱫᱷᱟᱣ ᱠᱚ ᱵᱚᱸᱜᱟ ᱛᱟᱞᱟᱜ ᱠᱟᱱ ᱛᱟᱵᱚᱱᱟ᱾ ᱢᱤᱫᱴᱟᱝ ᱫᱚ ᱵᱟᱯᱞᱟ ᱚᱠᱛᱚ ᱦᱚᱸᱠᱚ ᱵᱚᱸᱜᱟ ᱛᱟᱞᱟᱭᱟ ᱡᱟᱶᱟᱭ ᱠᱚᱲᱟ ᱵᱟᱹᱦᱩ ᱠᱩᱲᱤ ᱵᱟᱱᱟ ᱦᱚᱲ ᱜᱮ, ᱮᱵᱚᱝ ᱜᱚᱡ ᱜᱩᱨ ᱨᱮ ᱵᱷᱟᱸᱰᱟᱱ ᱥᱚᱢᱚᱭ ᱢᱤᱫᱴᱟᱝ ᱵᱚᱸᱜᱟ ᱛᱟᱞᱟ ᱦᱩᱭᱩᱜᱼᱟ᱾ ᱟᱫᱚ ᱱᱚᱜᱼᱚᱭ ᱡᱮ ᱥᱟᱱᱛᱟᱲ ᱥᱚᱢᱟᱡᱽ ᱨᱮᱱᱟᱜ ᱱᱚᱣᱟ ᱥᱤᱥᱴᱮᱢ ᱠᱟᱱᱟ, ᱟᱹᱰᱤ ᱯᱟᱹᱦᱤᱞ ᱨᱮ ᱟᱵᱚ ᱫᱚ ᱪᱮᱫ ᱞᱮᱠᱟ ᱟᱵᱚᱣᱟᱜ ᱡᱟᱦᱟᱸ ᱫᱷᱚᱨᱚᱢ ᱨᱮᱱᱟᱜ ᱟᱹᱨᱤ ᱞᱮᱠᱟᱛᱮ ᱢᱟᱨᱟᱝ ᱵᱩᱨᱩ ᱜᱮ ᱱᱚᱣᱟ ᱫᱚ ᱡᱷᱚᱛᱚᱭ ᱞᱟᱹᱭ ᱦᱚᱴᱚ ᱠᱟᱜ ᱵᱚᱱᱟ ᱢᱮᱱᱛᱮ ᱟᱵᱚᱣᱟᱜ ᱫᱚ ᱯᱟᱹᱛᱭᱟᱹᱣ ᱢᱮᱱᱟᱜᱼᱟ᱾ ᱥᱟᱱᱛᱟᱲᱟᱜ ᱫᱷᱚᱨᱚᱢ ᱫᱚ ᱢᱮᱱ ᱢᱮᱰ ᱨᱤᱞᱤᱡᱤᱭᱚᱱ ᱫᱚ ᱵᱟᱝ ᱠᱟᱱᱟ᱾ ᱱᱚᱣᱟ ᱫᱚ ᱥᱚᱭᱚᱝ ᱞᱤᱴᱟᱹ ᱜᱚᱰᱮᱛ ᱜᱮ ᱱᱚᱣᱟ ᱫᱚᱭ ᱮᱢ ᱪᱟᱞ ᱦᱚᱴᱚ ᱠᱟᱜ ᱵᱚᱱᱟ᱾ ᱟᱫᱚ ᱱᱚᱜᱼᱚ ᱱᱚᱰᱮ ᱟᱵᱚ ᱫᱚ ᱜᱩᱨᱩ ᱜᱚᱢᱠᱮ ᱫᱚ ᱞᱟᱹᱞᱟᱹᱭ ᱠᱟᱱᱟᱭ, ᱟᱵᱚᱣᱟᱜ ᱱᱚᱣᱟ ᱵᱟᱧᱪᱟᱣ ᱦᱩᱭᱩᱜ ᱛᱟᱵᱚᱱᱟ ᱫᱷᱚᱨᱚᱢ᱾ ᱛᱟᱦᱞᱮ ᱫᱷᱚᱨᱚᱢ ᱠᱷᱟᱱ ᱟᱢᱟᱜ ᱟᱹᱨᱤᱪᱟᱹᱞᱤ ᱵᱟᱧᱪᱟᱣ ᱦᱩᱭᱩᱜ ᱛᱟᱢᱟ᱾ ᱟᱵᱚ ᱥᱟᱱᱛᱟᱲᱟᱜ ᱫᱷᱚᱨᱚᱢ ᱨᱮᱫᱚ ᱡᱮᱢᱚᱱ ᱢᱤᱫᱴᱟᱝ ᱯᱟᱹᱨᱤᱥ ᱵᱷᱤᱛᱨᱤ ᱵᱟᱯᱞᱟ ᱵᱟᱹᱱᱩᱜᱼᱟ, ᱢᱟᱱᱰᱤ ᱠᱤᱥᱠᱩ ᱵᱟᱠᱚ ᱵᱟᱯᱞᱟᱜᱼᱟ, ᱴᱩᱰᱩ ᱵᱮᱥᱨᱟ ᱵᱟᱠᱚ ᱵᱟᱯᱞᱟᱜᱼᱟ, ᱱᱚᱜᱼᱚ ᱱᱚᱝᱠᱟᱱᱟᱜ ᱡᱟᱦᱟᱸ ᱨᱮᱥᱴᱨᱤᱠᱥᱚᱱ ᱢᱮᱱᱟᱜ ᱛᱟᱵᱚᱱᱟ, ᱵᱤᱱᱛᱤ ᱵᱟᱠᱷᱮᱬ ᱨᱮᱦᱚᱸ ᱢᱮᱱᱟᱜ ᱛᱟᱵᱚᱱᱟ᱾ ᱟᱨ ᱢᱮᱱᱟᱜ ᱛᱟᱵᱚᱱᱟ ᱟᱵᱚ ᱫᱚ ᱤᱱᱴᱟᱨ ᱠᱟᱥᱴ ᱦᱚᱸ ᱵᱟᱠᱚ ᱵᱟᱯᱞᱟᱜ ᱛᱟᱵᱚᱱᱟ᱾ ᱱᱚᱣᱟ ᱫᱚ ᱠᱤᱪᱷᱩᱴᱟ ᱵᱤᱜᱽᱜᱟᱱ ᱥᱟᱶ ᱦᱚᱸ ᱢᱤᱞ ᱢᱮᱱᱟᱜ ᱛᱟᱵᱚᱱᱟ, ᱢᱟᱱᱮ ᱟᱫᱷᱩᱱᱤᱠ ᱛᱷᱤᱭᱳᱨᱤ ᱥᱟᱶ᱾ ᱡᱮᱢᱚᱱ ᱴᱨᱟᱭᱵᱮᱞ ᱠᱚ ᱢᱮᱛᱟ ᱵᱚᱱ ᱠᱟᱱᱟ ᱟᱵᱚ ᱫᱚ ᱤᱝᱨᱮᱡᱤ ᱛᱮᱫᱚ᱾ ᱴᱨᱟᱭᱵᱮᱞ ᱢᱟ ᱞᱮᱴᱤᱱ ᱴᱨᱟᱭᱵᱟᱥ ᱠᱷᱚᱱ ᱦᱮᱡ ᱟᱠᱟᱱᱟ᱾ ᱞᱮᱴᱤᱱ ᱴᱨᱟᱭᱵᱟᱥ ᱨᱮᱱᱟᱜ ᱢᱟᱱᱮ ᱫᱚ ᱦᱩᱭᱩᱜ ᱠᱟᱱᱟ those who have ᱢᱟᱱᱮ ᱠᱚᱢᱚᱱ ᱮᱱᱥᱮᱥᱴᱟᱨ, ᱢᱟᱱᱮ ᱡᱟᱦᱟᱸᱭ ᱨᱮᱱ ᱦᱟᱯᱲᱟᱢ ᱠᱚᱫᱚ ᱢᱤᱫ ᱢᱟᱭᱟᱝ ᱨᱮᱱ ᱦᱚᱲ ᱠᱟᱱᱟ ᱠᱚ᱾ ᱛᱟᱦᱚᱞᱮ ᱟᱵᱚ ᱫᱚ ᱢᱟᱭᱟᱝ ᱥᱚᱞᱚᱝ ᱨᱚᱴᱚᱢ ᱨᱮᱱᱟᱜ ᱠᱟᱛᱷᱟ ᱫᱚ ᱵᱟᱝ ᱠᱟᱱᱟ᱾ ᱟᱵᱚ ᱫᱚ ᱚᱱᱟ ᱦᱚᱛᱮᱡ ᱛᱮ ᱟᱵᱚ ᱫᱚ ᱥᱟᱱᱛᱟᱲ ᱫᱚ ᱟᱞᱟᱫᱟ ᱛᱮᱜᱮ ᱵᱚᱱ ᱛᱟᱦᱮᱱ ᱠᱟᱱᱟ᱾ ᱟᱵᱚ ᱪᱷᱟᱹᱴᱭᱟᱹᱨ ᱨᱮᱦᱚᱸ ᱡᱟᱦᱟᱸ ᱡᱟᱦᱟᱸ ᱥᱮᱨᱮᱧ ᱠᱚ ᱢᱮᱱᱟᱜ ᱛᱟᱵᱚᱱᱟ, ᱮᱵᱚᱝ ᱯᱨᱚᱛᱤᱴᱤ ᱥᱛᱚᱨ ᱨᱮ ᱟᱵᱚ ᱫᱚ ᱧᱮᱞ ᱢᱮ, ᱚᱸᱰᱮ ᱵᱟᱠᱷᱮᱲ ᱛᱟᱦᱮᱱ ᱠᱟᱱᱟ, ᱛᱷᱩᱛᱤ ᱛᱟᱦᱮᱸ ᱠᱟᱱᱟ, ᱵᱤᱱᱛᱤ ᱛᱟᱦᱮᱱ ᱠᱟᱱᱟ, ᱵᱤᱱᱛᱤ ᱛᱟᱦᱮᱱ ᱠᱟᱱᱟ᱾ ᱮᱵᱚᱝ ᱥᱮᱨᱮᱧ ᱛᱟᱦᱮᱸ, ᱦᱮᱸ, ᱚᱱᱟ ᱠᱚ ᱛᱟᱦᱮᱱ ᱠᱟᱱᱟ᱾ ᱟᱫᱚ ᱦᱚᱸᱜᱼᱚᱭ ᱡᱮ ᱱᱚᱝᱠᱟ ᱠᱟᱛᱮ ᱢᱤᱫᱴᱟᱝ ᱥᱟᱶᱛᱟ ᱛᱚᱞ ᱨᱮ ᱢᱮᱱᱟᱜᱼᱟ, ᱮᱵᱚᱝ ᱟᱵᱚ ᱧᱮᱞ ᱢᱮ ᱥᱚᱵ ᱥᱚᱢᱚᱭ ᱯᱨᱚᱛᱛᱮᱠᱴᱤ ᱥᱟᱱᱛᱟᱲ ᱟᱹᱛᱩ ᱫᱚ ᱢᱤᱢᱤᱫ ᱜᱚᱴᱟᱝ ᱮᱰᱢᱤᱱᱤᱥᱴᱨᱮᱴᱤᱵᱷ ᱤᱭᱩᱱᱤᱴ ᱠᱟᱱᱟ᱾ ᱚᱱᱟ ᱮᱰᱢᱤᱱᱤᱥᱴᱨᱮᱥᱚᱱ ᱫᱚ ᱦᱮᱰᱮᱰ ᱵᱟᱭ ᱢᱟᱹᱡᱷᱤ ᱦᱟᱲᱟᱢ᱾ ᱢᱟᱹᱡᱷᱤ ᱦᱟᱲᱟᱢ, ᱦᱮᱸ᱾ ᱢᱟᱹᱡᱷᱤ ᱟᱹᱨᱤ ᱡᱟᱦᱟᱸ ᱵᱚᱱ ᱢᱮᱱᱮᱫᱼᱟ, ᱦᱮᱸ ᱪᱮ? ᱦᱮᱸ, ᱦᱳᱭ, ᱦᱳᱭ᱾ ᱟᱹᱰᱤ ᱦᱚᱲ ᱵᱟᱵᱟ ᱠᱟᱛᱷᱟ ᱠᱚ ᱯᱨᱚᱭᱳᱜ ᱫᱟ, ᱟᱵᱚ ᱠᱤᱱᱛᱩ ᱯᱟᱹᱦᱤᱞ ᱫᱚ ᱵᱟᱵᱟ ᱠᱟᱛᱷᱟ ᱵᱟᱠᱚ ᱞᱟᱹᱭ ᱛᱟᱦᱮᱸᱫ᱾ ᱱᱮᱛᱟᱨ ᱡᱮᱢᱚᱱ ᱮ ᱯᱟᱨᱜᱟᱱᱟ ᱵᱟᱵᱟ, ᱚᱢᱩᱠ ᱵᱟᱵᱟ, ᱟᱨ ᱯᱟᱨᱜᱟᱱᱟ ᱠᱚᱫᱚ ᱠᱤᱱᱛᱩ ᱥᱚᱢᱟᱡᱽ ᱨᱮᱱ ᱦᱮᱰ ᱫᱚᱠᱚ ᱵᱟᱝ ᱠᱟᱱᱟ᱾ ᱯᱟᱨᱜᱟᱱᱟ ᱠᱚᱫᱚ ᱚᱱᱟ ᱵᱤᱪᱟᱹᱨ ᱴᱤᱪᱟᱹᱨ ᱠᱚᱨᱮ ᱠᱚ ᱦᱤᱡᱩᱜᱼᱟ, ᱮᱵᱚᱝ ᱚᱱᱟ ᱦᱚᱸ ᱱᱚᱜᱼᱚ ᱱᱚᱝᱠᱟᱱ ᱱᱮᱛᱟᱨ ᱡᱟᱦᱟᱸ ᱠᱚᱱᱥᱮᱯᱴ ᱠᱚ ᱟᱹᱜᱩ ᱟᱠᱟᱫ ᱛᱟᱵᱚᱱᱟ, ᱮᱭ ᱮᱠᱫᱚᱢ ᱟᱞᱟᱫᱟ ᱮᱭ ᱡᱮᱞᱟ ᱯᱟᱨᱜᱟᱱᱟ, ᱨᱟᱡᱽᱡᱚ ᱯᱟᱨᱜᱟᱱᱟ, ᱫᱤᱥᱚᱢ ᱯᱟᱨᱜᱟᱱᱟ, ᱱᱚᱣᱟ ᱠᱚᱫᱚ ᱠᱤᱱᱛᱩ ᱟᱵᱚ ᱫᱚ ᱚᱱᱠᱟ ᱫᱚ ᱵᱟᱝ ᱠᱟᱱᱟ, ᱵᱟᱝ ᱠᱟᱱᱟ, ᱟᱹᱨᱤ ᱫᱚ ᱵᱟᱝ ᱠᱟᱱᱟ ᱚᱱᱟ ᱫᱚ᱾ ᱦᱳᱭ, ᱦᱮᱸ, ᱱᱚᱣᱟ ᱫᱚ ᱟᱵᱚ ᱥᱟᱶᱛᱟ ᱫᱚ, ᱱᱚᱣᱟ ᱫᱚ ᱜᱟᱶᱛᱟ ᱠᱟᱱᱟ, ᱚᱱᱟ ᱫᱚ ᱜᱟᱶᱛᱟ, ᱦᱮᱸ᱾ ᱜᱟᱶᱛᱟ, ᱦᱮᱸ᱾ ᱟᱨ ᱟᱵᱚ, ᱟᱞᱟᱝ ᱫᱚᱞᱟᱝ ᱜᱟᱞᱢᱟᱨᱟᱜ ᱠᱟᱱᱟ ᱥᱟᱶᱛᱟ ᱛᱮ᱾ ᱦᱮᱸ, ᱚᱵᱚᱥᱥᱳᱭ, ᱦᱳᱭ, ᱟᱫᱚ ᱥᱟᱶᱛᱟ ᱨᱮᱫᱚ ᱟᱵᱚ ᱢᱟᱹᱡᱷᱤ ᱠᱚ ᱡᱟᱦᱟᱸ ᱠᱚ ᱠᱟᱹᱢᱤᱭᱟ, ᱧᱮᱞ ᱢᱮ, ᱵᱤᱦᱟᱹ ᱵᱟᱯᱞᱟ ᱨᱮ, ᱜᱤᱫᱽᱨᱟᱹ ᱡᱟᱱᱟᱢ ᱨᱮ, ᱜᱚᱡ ᱜᱩᱨ ᱨᱮ, ᱟᱵᱚ ᱟᱛᱳ ᱢᱟᱹᱡᱷᱤᱭᱟᱜ ᱟᱹᱭᱩᱨ ᱛᱮᱜᱮ ᱥᱟᱱᱟᱢ ᱞᱮᱠᱟᱱ ᱠᱟᱹᱢᱤ ᱦᱚᱨᱟ ᱪᱟᱞᱟᱜ ᱠᱟᱱᱟ᱾ ᱚᱱᱟ ᱫᱚ ᱫᱷᱚᱨᱚᱢ ᱨᱮᱱᱟᱜ ᱠᱟᱱ ᱜᱮ᱾ ᱮᱵᱚᱝ ᱢᱟᱱᱮ ᱱᱚᱰᱮ ᱫᱚ ᱱᱟᱜ, ᱱᱚᱰᱮ ᱫᱚ ᱠᱟᱛᱷᱟ ᱫᱚ, ᱦᱚᱭᱛᱳ ᱟᱹᱵᱤᱱᱟᱜ ᱢᱮᱱ ᱦᱤᱥᱟᱹᱵ ᱛᱮᱫᱚ ᱫᱷᱚᱨᱚᱢ ᱫᱚ ᱡᱟᱦᱟᱸᱛᱮ ᱟᱵᱚ ᱵᱚᱱ ᱵᱟᱧᱪᱟᱜ ᱠᱟᱱᱟ, ᱢᱟᱱᱮ ᱡᱟᱱᱟᱢ ᱠᱷᱚᱱ ᱜᱩᱡᱩᱜ ᱫᱷᱟᱹᱨᱤᱡᱟᱜ ᱡᱟᱦᱟᱸ ᱟᱵᱚᱣᱟᱜ ᱛᱟᱵᱚ ᱟᱹᱨᱤ ᱢᱮᱱᱟᱜᱼᱟ, ᱵᱚᱸᱜᱟ ᱵᱩᱨᱩ ᱢᱮᱱᱟᱜᱼᱟ, ᱡᱟᱦᱟᱸᱛᱮ ᱟᱵᱚ ᱵᱚᱱ, ᱢᱟᱱᱮ ᱟᱵᱚ ᱵᱚᱱ ᱡᱤᱣᱤ ᱠᱷᱟᱸᱰᱟᱱᱚᱜ ᱠᱟᱱᱟ ᱪᱮ ᱢᱤᱫᱴᱟᱝ ᱵᱚᱱ ᱱᱚᱣᱟ ᱥᱟᱶᱛᱟ ᱨᱮᱵᱚᱱ ᱛᱟᱦᱮᱱ ᱠᱟᱱᱟ, ᱥᱟᱶᱛᱟ ᱞᱮᱠᱟᱛᱮ᱾ ᱚᱱᱮ ᱚᱱᱟ ᱠᱚᱜᱮ, ᱚᱱᱟᱜᱮ ᱫᱷᱚᱨᱚᱢ ᱠᱟᱱᱟ᱾ ᱟᱫᱚ ᱱᱚᱰᱮ ᱫᱚ ᱱᱟᱜ, ᱱᱚᱰᱮ ᱫᱚ ᱡᱟᱹᱛᱤ ᱥᱚᱛᱛᱟᱭ ᱵᱟᱧᱪᱟᱣ ᱮᱫᱟ ᱟᱨᱠᱤ᱾ ᱦᱳᱭ, ᱦᱳᱭ, ᱚᱱᱟᱜᱮ ᱱᱟᱜ ᱟᱵᱚᱣᱟᱜ ᱡᱟᱹᱛᱤᱭᱟᱜ ᱡᱟᱦᱟᱸ ᱥᱟᱱᱛᱟᱲ ᱡᱟᱹᱛᱤ, ᱡᱟᱦᱟᱸ ᱥᱟᱱᱛᱟᱲ ᱥᱟᱶᱛᱟ, ᱡᱟᱦᱟᱸ ᱛᱮᱵᱚᱱ ᱵᱟᱧᱪᱟᱣ ᱠᱟᱱᱟ, ᱡᱟᱦᱟᱸ ᱛᱮ ᱟᱹᱨᱤ ᱛᱮ, ᱡᱟᱦᱟᱱᱟᱜ ᱟᱵᱚᱣᱟᱜ ᱥᱤᱥᱴᱮᱢ ᱛᱮ, ᱵᱚᱸᱜᱟ ᱵᱩᱨᱩ ᱛᱮ, ᱚᱱᱟᱛᱮ ᱡᱟᱦᱟᱸ ᱛᱮᱵᱚᱱ ᱵᱟᱧᱪᱟᱣ ᱠᱟᱱᱟ, ᱚᱱᱟᱜᱮ ᱦᱩᱭᱩᱜ ᱠᱟᱱᱟ ᱢᱤᱫᱴᱤᱡ ᱫᱷᱚᱨᱚᱢ, ᱚᱱᱟ ᱨᱮᱱᱟᱜ ᱠᱟᱛᱷᱟ ᱠᱤᱱ ᱢᱮᱱ ᱠᱟᱫᱟ᱾ ᱟᱪᱪᱷᱟ, ᱱᱚᱰᱮ ᱫᱚ ᱤᱱ ᱡᱮᱱᱟᱨᱮᱞ ᱡᱩᱫᱤ ᱞᱤᱧ ᱢᱮᱱᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱱᱚᱣᱟ ᱡᱩᱫᱤ ᱤᱱ ᱡᱮᱱᱟᱨᱮᱞ ᱡᱩᱫᱤ ᱱᱚᱣᱟ ᱣᱟᱨᱰ ᱛᱮᱞᱤᱧ ᱢᱮᱱᱟ, ᱟᱹᱵᱤᱱ ᱡᱟᱦᱟᱸ ᱞᱮᱠᱟ ᱥᱟᱱᱛᱟᱲ ᱦᱤᱥᱟᱹᱵ ᱛᱮᱵᱤᱱ ᱢᱮᱱ ᱠᱮᱜᱼᱟ, ᱥᱟᱱᱛᱟᱲᱟᱜ, ᱱᱚᱣᱟ ᱫᱚ ᱡᱟᱦᱟᱸ ᱡᱟᱹᱛᱤᱭᱟᱜ ᱜᱮ, ᱤᱵᱷᱮᱱ ᱩᱰᱤᱭᱟᱹ ᱦᱩᱭᱩᱜ ᱪᱮ ᱵᱟᱝᱜᱟᱞᱤ ᱦᱩᱭᱩᱜ, ᱩᱱᱤᱭᱟᱜ ᱦᱚᱸ ᱚᱞᱮ ᱵᱟᱧᱪᱟᱣ ᱞᱮᱱᱟ, ᱨᱚᱲᱮ ᱵᱟᱧᱪᱟᱣ ᱞᱮᱱᱟ, ᱟᱡᱟᱜ ᱫᱷᱚᱨᱚᱢᱮ ᱵᱟᱧᱪᱟᱣ ᱞᱮᱱᱟ, ᱟᱡ ᱮ ᱵᱟᱧᱪᱟᱣᱟ᱾ ᱱᱚᱣᱟ ᱫᱚ ᱥᱟᱱᱛᱟᱲ ᱦᱤᱥᱟᱹᱵ ᱛᱮ ᱢᱮᱱ ᱠᱮᱜᱼᱟ᱾ ᱮᱠᱫᱚᱢ, ᱮᱠᱫᱚᱢ, ᱦᱳᱭ, ᱥᱟᱱᱟᱢ ᱡᱟᱹᱛᱤ᱾ ᱟᱪᱪᱷᱟ, ᱱᱚᱰᱮ ᱠᱟᱛᱷᱟ ᱦᱩᱭᱩᱜ ᱠᱟᱱᱟ, ᱱᱚᱰᱮ ᱜᱮ ᱟᱨ ᱢᱤᱫᱴᱟᱝ ᱱᱚᱰᱮ ᱱᱟᱦᱟᱜ ᱠᱩᱠᱞᱤ ᱱᱟᱦᱟᱜ ᱱᱚᱰᱮ ᱠᱷᱚᱡ ᱜᱮ, ᱢᱟᱱᱮ ᱠᱩᱠᱞᱤ ᱱᱟᱦᱟᱜ ᱢᱤᱫᱴᱤᱡ ᱥᱤᱨᱡᱟᱹᱜ ᱠᱟᱱᱟ, ᱡᱮ ᱢᱤᱫᱴᱤᱡ ᱫᱚ ᱩᱭᱦᱟᱹᱨ ᱟᱵᱚ ᱪᱮᱫ ᱞᱮᱠᱟ ᱛᱮᱵᱚᱱ ᱢᱤᱫᱟ? ᱟᱞᱟᱝᱟᱜ ᱫᱚ ᱱᱟᱦᱟᱜ ᱱᱚᱰᱮ ᱠᱟᱱᱟ, ᱩᱭᱦᱟᱹᱨ ᱵᱷᱤᱱᱟᱹ ᱵᱷᱤᱱᱟᱹ ᱡᱩᱫᱤ ᱵᱤᱱ ᱩᱭᱦᱟᱹᱨᱟ, ᱮᱱᱠᱷᱟᱡ ᱫᱚ ᱵᱷᱤᱱᱟᱹ ᱵᱷᱤᱱᱟᱹ ᱛᱮ ᱦᱚᱨ ᱰᱟᱦᱟᱨ ᱵᱤᱱ ᱯᱟᱸᱡᱟᱭᱟ᱾ ᱟᱫᱚ ᱱᱚᱰᱮ ᱜᱮ ᱱᱟᱦᱟᱜ ᱠᱟᱛᱷᱟ ᱫᱚ ᱢᱤᱫᱴᱟᱝ ᱱᱤᱛᱚᱜ ᱫᱚ, ᱟᱹᱵᱤᱱ ᱫᱚ ᱱᱟᱦᱟᱜ ᱱᱤᱛᱚᱜ ᱵᱟᱰᱟᱭ ᱟᱠᱟᱫ ᱞᱮ, ᱪᱮ ᱱᱚᱣᱟ ᱵᱚᱱ ᱵᱟᱰᱟᱭ ᱜᱮᱭᱟ, ᱟᱹᱵᱤᱱ ᱫᱚ ᱱᱚᱣᱟ ᱟᱥᱮᱠᱟ ᱡᱟᱦᱟᱸ ᱳᱭᱮᱥᱴ ᱵᱮᱝᱜᱚᱞ ᱨᱮᱱᱟᱜ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱨᱤᱱᱤᱡ ᱢᱤᱫᱴᱮᱡ ᱥᱩᱛᱨᱮᱫ ᱠᱟᱱᱟ ᱵᱤᱱ᱾ ᱟᱨ ᱚᱱᱟ ᱥᱩᱛᱨᱮᱫ ᱦᱤᱥᱟᱹᱵ ᱛᱮ ᱱᱟᱦᱟᱜ ᱢᱤᱫᱴᱮᱡ ᱟᱹᱭᱩᱨᱤᱭᱟᱹ ᱦᱤᱥᱟᱹᱵ ᱛᱮᱞᱮ ᱵᱟᱰᱟᱭ ᱵᱤᱱᱟ᱾ ᱟᱫᱚ ᱚᱱᱟ ᱡᱟᱦᱟᱸ ᱱᱟᱦᱟᱜ ᱟᱥᱮᱠᱟ ᱨᱮᱱᱟᱜ ᱠᱟᱛᱷᱟ ᱞᱟᱝ ᱞᱟᱹᱭᱮᱜᱼᱟ, ᱱᱚᱣᱟ ᱫᱚ ᱱᱟᱦᱟᱜ ᱜᱩᱨᱩ ᱜᱚᱢᱠᱮ ᱛᱟᱹᱠᱤᱱ ᱜᱮ ᱱᱚᱣᱟ ᱫᱚᱠᱤᱱ ᱩᱛᱱᱟᱹᱣ ᱪᱮ ᱱᱟᱦᱟᱜ ᱱᱚᱣᱟ ᱫᱚᱠᱤᱱ ᱮᱦᱚᱵ ᱟᱠᱟᱫ ᱵᱚᱱᱟ, ᱟᱹᱠᱤᱱ ᱟᱹᱭᱩᱨ ᱛᱮᱜᱮ ᱱᱟᱦᱟᱜ ᱱᱚᱣᱟ ᱫᱚ ᱱᱤᱛᱚᱜ ᱫᱚ ᱜᱟᱶᱛᱟ ᱢᱮᱱᱛᱮ ᱢᱤᱫᱴᱮᱡ ᱵᱮᱱᱟᱣ ᱟᱠᱟᱱᱟ᱾ ᱟᱫᱚ ᱱᱚᱰᱮ ᱜᱮ ᱡᱩᱫᱤ ᱟᱵᱚ ᱜᱩᱨᱩ ᱜᱚᱢᱠᱮ ᱛᱟᱠᱚᱣᱟᱜ ᱩᱭᱦᱟᱹᱨ ᱪᱮ ᱟᱵᱚᱨᱮᱱ ᱥᱟᱹᱫᱷᱩ ᱨᱟᱢᱪᱟᱸᱫᱽ ᱛᱤᱠᱤᱱᱟᱜ ᱩᱭᱦᱟᱹᱨ, ᱨᱟᱢᱫᱟᱥ ᱴᱩᱰᱩ ᱛᱟᱠᱚᱣᱟᱜ ᱱᱩᱠᱩᱣᱟᱜ ᱩᱭᱦᱟᱹᱨ, ᱪᱮ ᱵᱟᱵᱟ ᱛᱤᱞᱠᱟᱹ, ᱱᱩᱠᱩ ᱥᱤᱫᱩ ᱠᱟᱹᱱᱦᱩ, ᱵᱤᱨᱥᱟᱹ ᱢᱩᱱᱰᱟ, ᱱᱩᱠᱩ ᱠᱚᱣᱟᱜ ᱩᱭᱦᱟᱹᱨ ᱡᱩᱫᱤ ᱵᱚᱱ ᱱᱚᱰᱮ ᱵᱚᱱ ᱤᱭᱟᱹᱭᱟ, ᱜᱩᱨᱩ ᱜᱚᱢᱠᱮᱭᱟᱜ ᱡᱩᱫᱤ ᱩᱭᱦᱟᱹᱨ ᱵᱚᱱ ᱢᱮᱱᱟ, ᱱᱚᱜᱼᱚ ᱱᱚᱣᱟ ᱟᱹᱵᱤᱱ ᱦᱟᱸᱜ ᱡᱟᱦᱟᱸ ᱥᱟᱱᱛᱟᱲ ᱦᱤᱥᱟᱹᱵ ᱛᱮ ᱱᱚᱣᱟ ᱵᱤᱱ ᱵᱮᱠᱠᱷᱟ ᱠᱮᱜᱼᱟ, ᱱᱚᱣᱟ ᱠᱤ ᱟᱵᱚ ᱥᱟᱱᱛᱟᱲ ᱞᱟᱹᱜᱤᱫ ᱠᱤᱱ ᱱᱚᱣᱟ ᱫᱚᱠᱤᱱ ᱚᱞ ᱞᱮᱜᱼᱟ ᱪᱮ ᱤᱱ ᱡᱮᱱᱟᱨᱮᱞ ᱞᱟᱹᱜᱤᱫ ᱪᱮ ᱟᱹᱫᱤᱵᱟᱹᱥᱤ ᱞᱟᱹᱜᱤᱫ? ᱡᱟᱦᱟᱸ ᱞᱮᱠᱟᱛᱮ ᱱᱟᱦᱟᱜ ᱱᱤᱛᱚᱜ ᱫᱚ ᱱᱚᱰᱮ ᱠᱷᱚᱱ ᱵᱚᱱ ᱴᱷᱤᱠᱟᱹᱭᱟ, ᱜᱩᱨᱩ ᱜᱚᱢᱠᱮ ᱛᱟᱹᱠᱤᱱ ᱫᱚ ᱟᱹᱫᱤᱵᱟᱹᱥᱤ ᱥᱟᱶᱛᱟ ᱥᱮᱪᱮᱫ, ᱢᱟᱱᱮ ᱟᱹᱫᱤᱵᱟᱹᱥᱤᱭᱟᱜ ᱥᱟᱶᱛᱟ ᱥᱮᱪᱮᱫ, ᱢᱟᱱᱮ ᱥᱟᱶᱛᱟ ᱟᱹᱨᱤ ᱥᱮᱪᱮᱫ, ᱥᱳᱥᱤᱭᱳ ᱮᱡᱩᱠᱮᱥᱚᱱ ᱮᱱᱰ ᱠᱟᱞᱪᱟᱨᱟᱞ ᱥᱮᱢᱞᱮᱫ, ᱢᱟᱱᱮ ᱟᱹᱫᱤᱵᱟᱹᱥᱤᱭᱟᱜ ᱩᱛᱱᱟᱹᱣ ᱞᱟᱹᱜᱤᱫ ᱩᱭᱦᱟᱹᱨ ᱠᱟᱛᱮ ᱜᱮ ᱱᱟᱦᱟᱜ ᱱᱚᱣᱟ ᱫᱚ ᱵᱮᱱᱟᱣ ᱟᱠᱟᱱ ᱞᱮᱠᱟ ᱱᱚᱣᱟ ᱱᱟᱦᱟᱜ ᱫᱚ ᱟᱸᱡᱚᱢᱚᱜ ᱠᱟᱱᱟ ᱱᱚᱣᱟ ᱧᱩᱛᱩᱢ ᱠᱷᱚᱱ᱾ ᱫᱚᱥᱟᱨ ᱦᱩᱭᱩᱜ ᱠᱟᱱᱟ, ᱡᱟᱦᱟᱸ ᱱᱟᱦᱟᱜ ᱱᱤᱛᱚᱜ ᱟᱵᱚ ᱵᱚᱱ ᱧᱮᱞᱟ, ᱥᱟᱹᱫᱷᱩ ᱨᱟᱢᱪᱟᱸᱫᱽ ᱢᱩᱨᱢᱩ, ᱱᱩᱠᱤᱱ ᱦᱚᱸ, ᱱᱩᱠᱤᱱᱟᱜ ᱠᱟᱛᱷᱟ ᱠᱷᱚᱱ ᱜᱮ ᱟᱹᱠᱤᱱᱟᱜ ᱩᱭᱦᱟᱹᱨ ᱡᱩᱫᱤ ᱟᱵᱚ ᱵᱚᱱ ᱱᱚᱰᱮ ᱵᱚᱱ ᱯᱟᱱᱛᱮᱭᱟ, ᱮᱱᱠᱷᱟᱡ ᱫᱚ ᱟᱵᱚ ᱥᱟᱱᱛᱟᱲ, ᱞᱟᱲᱠᱟ, ᱢᱩᱱᱰᱟᱹ, ᱢᱟᱦᱞᱮ, ᱡᱚᱛᱚ ᱟᱹᱫᱤᱵᱟᱹᱥᱤ ᱵᱚᱭᱦᱟ ᱠᱚᱣᱟᱜ ᱠᱟᱛᱷᱟ ᱠᱤᱱ ᱢᱮᱱ ᱟᱠᱟᱫᱼᱟ᱾ ᱥᱟᱱᱛᱟᱲ ᱥᱩᱢᱩᱝᱟᱜ ᱫᱚ ᱵᱟᱝᱜᱮ, ᱦᱚᱭᱛᱳ ᱥᱟᱱᱛᱟᱲ ᱠᱟᱱᱟ ᱠᱤᱱ ᱢᱮᱱᱛᱮ ᱥᱟᱱᱛᱟᱲ ᱤᱫᱤ ᱠᱟᱛᱮ ᱟᱹᱰᱤ ᱜᱟᱱ ᱚᱞ ᱯᱩᱛᱷᱤ ᱪᱮ ᱠᱟᱹᱦᱱᱤ ᱪᱮ ᱱᱚᱝᱠᱟᱱᱟᱜ ᱚᱱᱚᱬᱦᱮ ᱟᱠᱟᱨ ᱛᱮ ᱠᱟᱛᱷᱟ ᱠᱤᱱ ᱥᱚᱫᱚᱨ ᱟᱠᱟᱫ, ᱯᱩᱛᱷᱤ ᱠᱤᱱ ᱥᱚᱫᱚᱨ ᱟᱠᱟᱫ, ᱮᱱᱠᱷᱟᱱ ᱠᱟᱛᱷᱟ ᱩᱱᱠᱤᱱ ᱦᱚᱸ ᱟᱹᱫᱤᱵᱟᱹᱥᱤ ᱤᱫᱤ ᱠᱟᱛᱮ ᱠᱤᱱ ᱢᱮᱱ ᱟᱠᱟᱫᱼᱟ᱾ ᱨᱟᱢᱫᱟᱥ ᱴᱩᱰᱩ ᱨᱟᱹᱥᱠᱟᱹ, ᱱᱩᱠᱤᱱᱟᱜ ᱠᱟᱛᱷᱟ ᱦᱚᱸᱵᱚᱱ ᱢᱮᱱᱠᱷᱟᱱ ᱠᱷᱮᱨᱣᱟᱲ ᱵᱚᱝᱥᱚ ᱫᱷᱚᱨᱚᱢ ᱯᱩᱛᱷᱤ ᱡᱟᱦᱟᱸ ᱠᱤᱱ ᱚᱞ ᱟᱠᱟᱫᱼᱟ, ᱱᱚᱣᱟ ᱨᱮᱦᱚᱸ ᱥᱟᱱᱛᱟᱲ ᱵᱚᱝᱥᱚ ᱫᱷᱚᱨᱚᱢ ᱯᱩᱛᱷᱤ ᱞᱮᱠᱟᱱᱟᱜ ᱫᱚ ᱦᱟᱸᱜ ᱵᱟᱝ ᱠᱟᱱᱟ᱾ ᱟᱨ ᱠᱷᱮᱨᱣᱟᱲ ᱵᱚᱝᱥᱚ ᱨᱮᱫᱚ ᱥᱟᱱᱛᱟᱲ ᱠᱚ ᱛᱩᱞᱩᱡ ᱛᱮ ᱯᱟᱞᱮᱫ ᱟᱨᱦᱚᱸ ᱟᱹᱰᱤ ᱜᱟᱱ ᱢᱮᱱᱟᱜ ᱵᱚᱝᱥᱚ ᱨᱮᱫᱚ ᱢᱮᱱᱟᱜ ᱵᱮᱱᱟ, ᱟᱹᱵᱤᱱ ᱚᱱᱟ ᱠᱷᱚᱱ ᱰᱷᱮᱨ ᱵᱤᱱ ᱵᱟᱰᱟᱭᱟ᱾ ᱱᱩᱠᱩᱣᱟᱜ ᱩᱭᱦᱟᱹᱨ, ᱟᱹᱜᱤᱞ ᱦᱟᱯᱲᱟᱢ ᱠᱚ, ᱟᱨᱦᱚᱸ ᱥᱤᱫᱩ ᱠᱟᱹᱱᱦᱩ, ᱵᱤᱨᱥᱟᱹ ᱢᱩᱱᱰᱟᱹ, ᱱᱩᱠᱩᱣᱟᱜ ᱦᱚᱸ ᱡᱩᱫᱤ ᱵᱚᱱ ᱧᱮᱞᱟ, ᱩᱱᱠᱩᱣᱟᱜ ᱞᱟᱹᱲᱦᱟᱹᱭ ᱦᱚᱸ ᱟᱵᱚ ᱥᱟᱱᱛᱟᱲ ᱥᱩᱢᱩᱝ ᱠᱷᱟᱹᱛᱤᱨ ᱫᱚ ᱵᱟᱝ ᱦᱩᱭ ᱟᱠᱟᱱᱟ᱾ ᱱᱩᱠᱩ ᱦᱚᱸ ᱡᱟᱦᱟᱸ ᱜᱮ ᱞᱟᱹᱲᱦᱟᱹᱭ ᱠᱟᱛᱮ ᱡᱟᱦᱟᱸ ᱚᱨᱡᱚ ᱧᱟᱢ ᱟᱠᱟᱱᱟ, ᱚᱸᱰᱮ ᱠᱷᱚᱱ ᱜᱮ ᱵᱟᱰᱟᱭᱚᱜ ᱠᱟᱱᱟ, CNT act, SPT act, ᱱᱚᱣᱟ ᱫᱚ ᱟᱹᱫᱤᱵᱟᱹᱥᱤ ᱠᱚ ᱤᱫᱤ ᱠᱟᱛᱮ ᱜᱮ ᱞᱟᱹᱲᱦᱟᱹᱭ ᱟᱠᱟᱱᱟ ᱟᱨ ᱟᱹᱫᱤᱵᱟᱹᱥᱤ ᱠᱚ ᱞᱟᱹᱜᱤᱫ ᱜᱮ᱾ ᱮᱱᱠᱷᱟᱱ ᱱᱤᱛᱚᱜ ᱟᱹᱵᱤᱱ ᱢᱤᱫᱴᱟᱝ ᱱᱚᱣᱟ ᱟᱥᱮᱠᱟ ᱨᱤᱱᱤᱡ ᱞᱤᱰᱤᱝ ᱯᱟᱨᱥᱚᱱ ᱠᱟᱱᱟ ᱵᱤᱱ, ᱢᱟᱱᱮ ᱟᱹᱭᱩᱨᱤᱭᱟᱹ ᱞᱮᱠᱟᱛᱮ, ᱡᱟᱦᱟᱸ ᱪᱮ ᱟᱹᱫᱤᱵᱟᱹᱥᱤ ᱠᱚ ᱥᱟᱶᱛᱮ ᱞᱟᱦᱟᱱᱛᱤ ᱞᱮᱠᱟᱱᱟᱜ ᱱᱟᱦᱟᱜ ᱵᱩᱡᱷᱟᱹᱜ ᱠᱟᱱᱟ᱾ ᱱᱚᱣᱟ ᱨᱮ ᱟᱹᱵᱤᱱᱟᱜ ᱱᱚᱜᱼᱚᱭ ᱡᱮ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱱᱚᱣᱟ ᱡᱩᱫᱤ ᱵᱟᱧᱪᱟᱣ ᱞᱟᱹᱜᱤᱫ ᱠᱷᱟᱡ ᱫᱚ ᱟᱹᱵᱤᱱ ᱥᱟᱱᱛᱟᱲ ᱞᱮᱠᱟᱛᱮ ᱜᱮ ᱟᱹᱭᱩᱨ ᱵᱤᱱ ᱢᱮᱱᱟ ᱪᱮ ᱟᱹᱫᱤᱵᱟᱹᱥᱤ ᱞᱮᱠᱟᱛᱮ ᱟᱹᱭᱩᱨᱚᱜ ᱪᱮ ᱠᱟᱹᱢᱤ ᱦᱚᱨᱟ ᱨᱮᱱᱟᱜ ᱵᱤᱱ ᱢᱮᱱᱟ? ᱱᱚᱣᱟ ᱤᱫᱤ ᱠᱟᱛᱮ ᱢᱟ ᱟᱹᱵᱤᱱᱟᱜ ᱠᱟᱛᱷᱟ ᱫᱚᱦᱚᱭ ᱵᱤᱱ᱾ ᱱᱚᱣᱟ ᱫᱚ ᱪᱮᱫ ᱞᱮᱠᱟ ᱦᱩᱭᱩᱜ ᱠᱟᱱ ᱛᱟᱵᱚᱱᱟ, ᱩᱱᱠᱩ ᱡᱟᱦᱟᱸ ᱠᱚ ᱞᱟᱹᱭ ᱟᱠᱟᱫᱟ, ᱱᱚᱰᱮ ᱫᱚ ᱟᱹᱫᱤᱵᱟᱹᱥᱤ ᱫᱚ, ᱱᱚᱰᱮ ᱫᱚ ᱚᱥᱴᱨᱤᱠ ᱜᱟᱛᱟᱠ ᱟᱹᱫᱤᱵᱟᱹᱥᱤ ᱞᱟᱹᱜᱤᱫ ᱜᱮ ᱜᱩᱨᱩ ᱜᱚᱢᱠᱮ ᱫᱚ ᱠᱤᱱᱛᱩ ᱪᱤᱠᱤ ᱡᱟᱦᱟᱸᱭ ᱥᱤᱨᱡᱟᱹᱣ ᱞᱮᱫᱼᱟ, ᱟᱵᱚ ᱚᱥᱴᱨᱤᱠ ᱵᱷᱟᱥᱟ ᱜᱳᱥᱴᱷᱤ ᱨᱮᱱᱟᱜ ᱵᱷᱟᱥᱟ ᱠᱚᱫᱚ ᱢᱚᱴᱟᱢᱩᱴᱤ ᱢᱤᱫ ᱧᱚᱜ ᱜᱮ ᱛᱟᱵᱚᱱᱟ ᱩᱪᱪᱟᱨᱚᱱ ᱠᱚ᱾ ᱢᱩᱱᱰᱟᱨᱤ ᱥᱟᱶ ᱥᱟᱱᱛᱟᱲᱤ ᱱᱚᱣᱟ ᱠᱚ, ᱯᱷᱚᱞᱮ ᱚᱞᱪᱤᱠᱤ ᱛᱮᱦᱚᱸ ᱚᱱᱟ ᱫᱚ ᱚᱞ ᱜᱟᱱᱚᱜᱼᱟ᱾ ᱟᱫᱚ ᱱᱚᱰᱮ ᱫᱚ ᱜᱩᱨᱩ ᱜᱚᱢᱠᱮ ᱡᱟᱦᱟᱸᱭ ᱤᱭᱟᱹ ᱞᱟᱜᱼᱟ ᱡᱮ ᱢᱟᱹᱱᱢᱤ ᱯᱳᱭᱞᱳ ᱵᱟᱢ ᱥᱮᱪᱮᱫ ᱞᱮᱠᱷᱟᱱ ᱩᱱᱤ ᱟᱭᱟᱜ ᱟᱹᱭᱫᱟᱹᱨ ᱪᱮᱫ ᱦᱚᱸ ᱵᱟᱭ ᱵᱩᱡᱷᱟᱹᱣ ᱫᱟᱲᱮᱭᱟᱜᱼᱟ᱾ ᱜᱚᱴᱟ ᱠᱚ ᱮᱲᱮᱭᱮᱭᱟ᱾ ᱴᱷᱤᱠ ᱟᱢᱵᱮᱫᱠᱚᱨ ᱦᱚᱸ ᱚᱱᱟ ᱠᱟᱛᱷᱟ ᱜᱮ ᱞᱟᱹᱭ ᱞᱮᱫᱟᱭ ᱥᱮ? ᱦᱮᱸ, ᱮᱰᱩᱠᱮᱴ, ᱚᱨᱜᱟᱱᱟᱭᱤᱡᱽ, ᱮᱡᱤᱴᱮᱴ᱾ ᱯᱳᱭᱞᱳ ᱮᱰᱩᱠᱮᱴ ᱨᱮᱱᱟᱜ ᱠᱟᱛᱷᱟᱭ ᱞᱟᱹᱭ ᱠᱟᱫᱟ᱾ ᱜᱩᱨᱩ ᱜᱚᱢᱠᱮ ᱫᱚ ᱠᱷᱚᱡᱽ ᱠᱟᱱ ᱛᱟᱦᱮᱸᱫ ᱟᱭ ᱡᱮ ᱟᱵᱚᱣᱟᱜ ᱟᱭᱳ ᱟᱲᱟᱝ ᱛᱮ ᱡᱟᱛᱮ ᱚᱞᱚᱜ ᱵᱚᱱ ᱥᱮᱬᱟᱭ ᱢᱟ᱾ ᱮᱵᱟᱨ ᱟᱵᱚᱣᱟᱜ ᱟᱭᱳ ᱟᱲᱟᱝ ᱛᱮ ᱪᱮᱫ ᱚᱠᱠᱷᱚᱨ ᱛᱮᱢ ᱚᱞᱟ, ᱚᱱᱟ ᱞᱟᱹᱜᱤᱫ ᱚᱞᱪᱤᱠᱤ ᱥᱤᱨᱡᱟᱹᱣ ᱠᱮᱫᱟᱭ᱾ ᱮᱵᱚᱝ ᱚᱞᱪᱤᱠᱤ ᱛᱮᱫᱚ ᱟᱵᱚ ᱥᱟᱱᱛᱟᱲᱤ, ᱢᱩᱱᱰᱟᱨᱤ, ᱦᱳ, ᱱᱚᱣᱟ ᱠᱚ ᱵᱷᱟᱜᱮ ᱴᱷᱤᱠ ᱚᱞᱚᱜᱚᱜᱼᱟ᱾ ᱪᱮᱫᱟᱜ ᱥᱮ ᱱᱚᱣᱟ ᱠᱚᱫᱚ ᱢᱤᱫ ᱜᱟᱛᱟᱠ ᱨᱮᱱᱟᱜ ᱯᱟᱹᱨᱥᱤ ᱠᱟᱱᱟ᱾ ᱟᱫᱚ ᱜᱷᱚᱴᱚᱱᱟ ᱦᱩᱭᱩᱜ ᱠᱟᱱᱟ, ᱱᱚᱣᱟ ᱫᱚ ᱞᱮᱝᱜᱩᱭᱮᱡᱽ ᱥᱮᱫ ᱛᱮ᱾ ᱡᱮᱦᱮᱛᱩ ᱚᱠᱚᱭᱟᱜ ᱦᱚᱸ ᱚᱱᱠᱟ ᱵᱟᱹᱱᱩᱜ ᱛᱟᱵᱚᱱᱟ, ᱟᱨ ᱟᱵᱚᱣᱟᱜ ᱫᱚ ᱪᱮᱫ ᱪᱤᱠᱟᱹ ᱠᱟᱱᱟ, ᱮᱴᱟᱜ ᱴᱨᱟᱭᱵᱮᱞ ᱠᱚ ᱵᱷᱤᱛᱨᱤ ᱨᱮᱦᱚᱸ ᱥᱟᱱᱛᱟᱲ ᱫᱚ ᱥᱚᱵ ᱥᱚᱢᱚᱭ ᱠᱟᱹᱡ ᱯᱟᱹᱦᱤᱞ ᱠᱷᱚᱱ ᱜᱮ ᱢᱤᱫᱴᱟᱝ ᱞᱤᱰᱤᱝ ᱯᱟᱨᱴ ᱨᱮᱜᱮ ᱢᱮᱱᱟᱜ ᱵᱚᱱᱟ, ᱟᱹᱰᱤ ᱯᱟᱹᱦᱤᱞ ᱠᱷᱚᱱ ᱜᱮ᱾ ᱮᱵᱚᱝ ᱱᱚᱰᱮ ᱜᱚᱵᱮᱥᱚᱠ ᱠᱚᱠᱚ ᱞᱟᱹᱭ ᱮᱫᱟ ᱡᱮ Santal occupies pre-eminent position among the Indian tribes, ᱱᱚᱜᱼᱚ ᱱᱚᱝᱠᱟ᱾ ᱯᱨᱤ ᱮᱢᱤᱱᱮᱱᱴ ᱢᱟᱱᱮ ᱦᱩᱭᱩᱜ ᱠᱟᱱᱟ ᱢᱤᱫᱴᱟᱝ ᱥᱨᱮᱥᱴᱷᱚ ᱟᱥᱚᱱ ᱟᱨᱠᱤ᱾ ᱟᱹᱫᱤᱵᱟᱹᱥᱤ ᱠᱚ ᱢᱚᱫᱽᱫᱷᱮ ᱥᱚᱨᱮᱥ ᱴᱷᱟᱶ ᱨᱮ ᱢᱮᱱᱟᱜ ᱠᱚᱣᱟ ᱥᱟᱱᱛᱟᱲ᱾ ᱪᱮᱫᱟᱜ ᱥᱮ ᱩᱱᱠᱩ ᱫᱚ ᱟᱠᱚᱣᱟᱜ ᱵᱷᱟᱥᱟ, ᱥᱟᱦᱤᱛᱛᱚ, ᱥᱚᱝᱥᱠᱨᱤᱛᱤ, ᱫᱷᱚᱨᱚᱢ, ᱥᱟᱱᱟᱢᱟᱜ ᱜᱮᱠᱚ ᱡᱤᱣᱮᱫ ᱠᱚ ᱫᱚᱦᱚ ᱫᱟᱲᱮ ᱠᱟᱜ ᱛᱟᱠᱚᱣᱟ ᱱᱤᱛ ᱦᱟᱹᱵᱤᱡ᱾ ᱠᱤᱪᱷᱩ ᱠᱚ ᱤᱥᱟᱹᱭ ᱟᱠᱟᱱ ᱨᱮᱦᱚᱸ, ᱟᱢ ᱧᱮᱞ ᱠᱚᱢ, ᱟᱵᱚ ᱢᱮᱠᱥᱤᱢᱟᱢ ᱥᱟᱱᱛᱟᱲ, ᱵᱮᱝᱜᱚᱞ, ᱵᱤᱦᱟᱨ, ᱩᱲᱤᱥᱥᱟ, ᱟᱥᱟᱢ, ᱱᱟᱛᱮ ᱱᱮᱯᱟᱞ, ᱵᱟᱝᱞᱟᱫᱮᱥ, ᱡᱟᱦᱟᱸᱭ ᱡᱟᱦᱟᱸᱭ ᱠᱚ ᱥᱟᱱᱛᱟᱲ ᱢᱮᱱᱟᱜ ᱠᱚ ᱛᱟᱵᱚᱱᱟ, ᱧᱮᱞ ᱢᱮ, ᱯᱨᱚᱛᱷᱚᱢ ᱧᱟᱯᱟᱢ ᱞᱮᱠᱷᱟᱱ ᱥᱟᱱᱛᱟᱲ ᱛᱮ ᱨᱚᱲᱟᱭ, ᱥᱟᱱᱛᱟᱲᱟᱜ ᱟᱹᱨᱤᱪᱟᱹᱞᱤ ᱢᱮᱱᱟᱜ ᱛᱟᱠᱚᱣᱟ, ᱢᱟᱹᱡᱷᱤ ᱥᱤᱥᱴᱮᱢ ᱢᱮᱱᱟᱜ ᱛᱟᱠᱚᱣᱟ᱾ ᱱᱚᱜᱼᱚ ᱱᱚᱝᱠᱟ ᱞᱮᱠᱟᱛᱮ ᱥᱟᱱᱛᱟᱲ ᱫᱚ ᱢᱤᱫᱴᱟᱝ ᱥᱚᱨᱮᱥ ᱴᱷᱟᱶ ᱨᱮ ᱢᱮᱱᱟᱜ ᱠᱚᱣᱟ᱾ ᱟᱫᱚ ᱚᱱᱟ ᱫᱚ ᱚᱞ ᱥᱮᱫ ᱛᱮᱫᱚ ᱩᱱᱤ ᱫᱚ ᱜᱩᱨᱩ ᱜᱚᱢᱠᱮ ᱫᱚ ᱦᱩᱫᱤᱥ ᱞᱮᱫᱟᱭ, ᱟᱵᱚ ᱫᱚ ᱱᱚᱣᱟ ᱡᱚᱛᱚ ᱠᱚ ᱞᱟᱹᱜᱤᱫ ᱜᱮ, ᱡᱚᱛᱚ ᱠᱚ ᱚᱞ ᱫᱟᱲᱮᱭᱟᱜᱼᱟ, ᱚᱞ ᱫᱟᱲᱮᱭᱟᱜᱼᱟ ᱮᱵᱚᱝ ᱚᱱᱟ ᱚᱞ ᱜᱟᱱᱚᱜ ᱛᱟᱠᱚᱣᱟ᱾ ᱟᱨ ᱚᱞᱚᱜ ᱜᱟᱱᱚᱜ ᱠᱟᱱ ᱜᱮᱭᱟ ᱵᱚᱱ ᱧᱮᱞᱮᱫᱼᱟ, ᱦᱮᱸ ᱪᱮ? ᱜᱟᱱᱚᱜ ᱠᱟᱱ ᱜᱮᱭᱟ, ᱦᱮᱸ, ᱚᱱᱟ ᱥᱟᱭᱤᱰ ᱦᱩᱭᱱᱟ᱾ ᱟᱨ ᱨᱚᱲ ᱫᱚ ᱱᱟᱦᱟᱜ ᱨᱚᱲ ᱫᱚ ᱟᱯᱟᱱ ᱟᱹᱯᱤᱱᱟᱜ ᱠᱟᱱ ᱛᱟᱠᱚᱣᱟ, ᱠᱤᱱᱛᱩ ᱨᱚᱲ ᱫᱚ ᱠᱤᱱᱛᱩ ᱵᱟᱵᱚᱱ ᱢᱤᱫ ᱮᱫᱟ, ᱵᱟᱵᱚ ᱢᱤᱫ ᱫᱟ᱾ ᱚᱞᱪᱤᱠᱤ ᱵᱟᱝ ᱢᱤᱫᱚᱜᱼᱟ ᱚᱱᱟ ᱫᱚ᱾ ᱵᱟᱭ ᱢᱤᱫᱚᱜᱼᱟ, ᱵᱟᱭ ᱢᱤᱫᱚᱜᱼᱟ᱾ ᱡᱮ ᱡᱟᱨ ᱟᱭᱳ ᱟᱲᱟᱝ ᱠᱟᱱᱟ, ᱟᱨ ᱚᱱᱟ ᱢᱤᱫ ᱨᱮᱱᱟᱜ ᱞᱟᱹᱠᱛᱤ ᱦᱚᱸ ᱵᱟᱹᱱᱩᱜ᱾ ᱩᱱᱤ ᱡᱩᱫᱤ ᱟᱭᱟᱜ ᱟᱭᱳ ᱟᱲᱟᱝ ᱵᱟᱧᱪᱟᱣ ᱫᱚᱦᱚᱭᱟ, ᱤᱱᱟᱹ ᱛᱮᱜᱮ ᱩᱱᱤ ᱵᱟᱧᱪᱟᱜᱼᱟ, ᱟᱭᱟᱜ ᱢᱤᱫᱴᱟᱝ ᱥᱟᱫᱷᱤᱱ ᱥᱚᱛᱛᱟᱭ ᱵᱟᱧᱪᱟᱣ ᱫᱚᱦᱚ ᱫᱟᱲᱮᱭᱟᱜ ᱛᱟᱭᱟ᱾ ᱟᱫᱚ ᱱᱚᱜᱼᱚᱭ ᱡᱮ ᱥᱟᱹᱫᱷᱩ ᱨᱟᱢᱪᱟᱸᱫᱽ ᱢᱩᱨᱢᱩ ᱟᱭᱟᱜ ᱫᱮᱢᱚᱱ ᱛᱤᱸᱜᱩᱱ ᱟᱹᱫᱤᱵᱟᱹᱥᱤ ᱵᱤᱨ, ᱚᱱᱟ ᱥᱮᱨᱮᱧ ᱮ ᱚᱞ ᱟᱠᱟᱫᱟᱭ, ᱠᱩᱞ ᱥᱟᱶᱛᱟᱞ ᱢᱟᱦᱞᱮ ᱢᱩᱸᱰᱟᱹ, ᱦᱮᱸ, ᱟᱵᱚ ᱡᱚᱛᱚ ᱵᱚ ᱱᱚᱣᱟ ᱠᱟᱛᱷᱟᱭ ᱞᱟᱹᱭ ᱠᱟᱫᱟ᱾ ᱪᱮᱫᱟᱜ? ᱱᱚᱰᱮ ᱫᱚ ᱠᱤᱱᱛᱩ ᱟᱵᱚ ᱫᱤᱥᱚᱢ ᱴᱷᱮᱱ ᱠᱷᱚᱱ ᱟᱵᱚᱣᱟᱜ ᱢᱟᱱᱮ ᱱᱟᱜᱚᱨᱤᱠ ᱚᱫᱷᱤᱠᱟᱨ ᱟᱹᱫᱟᱹᱭ ᱨᱮᱱᱟᱜ ᱠᱟᱛᱷᱟ ᱠᱟᱱᱟ ᱱᱚᱣᱟ ᱫᱚ᱾ ᱟᱪᱪᱷᱟ, ᱦᱮᱸ᱾ ᱱᱟᱜᱚᱨᱤᱠ ᱚᱫᱷᱤᱠᱟᱨ ᱠᱤᱱᱛᱩ ᱱᱚᱰᱮ ᱠᱤᱱᱛᱩ ᱟᱵᱚᱣᱟᱜ ᱡᱟᱹᱛᱤ ᱥᱚᱛᱛᱟ ᱵᱟᱧᱪᱟᱣ ᱡᱮᱢᱚᱱ ᱛᱟᱦᱮᱱ ᱠᱟᱱᱟ, ᱚᱱᱟ ᱥᱩᱢᱩᱝ ᱫᱚ ᱵᱟᱝ ᱠᱟᱛᱷᱟ ᱠᱟᱱᱟ, ᱥᱩᱢᱩᱝ ᱫᱚ ᱵᱟᱝ ᱠᱟᱱᱟ᱾ ᱱᱚᱰᱮ ᱫᱚ ᱟᱵᱚᱣᱟᱜ ᱨᱟᱥᱴᱨᱤᱭᱚ ᱠᱷᱚᱢᱚᱛᱟ ᱫᱚᱠᱷᱚᱞ ᱨᱮᱱᱟᱜ ᱢᱤᱫᱴᱟᱝ ᱠᱟᱛᱷᱟ ᱩᱱᱤ ᱫᱚᱭ ᱞᱟᱹᱭ ᱠᱟᱫᱟ᱾ ᱨᱟᱠᱟᱵ ᱟᱠᱟᱫᱟ ᱱᱤᱭᱟᱹ ᱠᱟᱨᱚᱱ ᱛᱮ ᱡᱮ ᱥᱟᱫᱷᱤᱱᱚᱛᱟ ᱟᱱᱫᱳᱞᱚᱱ ᱨᱮᱦᱚᱸ ᱱᱚᱣᱟ ᱥᱮᱨᱮᱧ ᱫᱚᱠᱚ ᱥᱮᱨᱮᱧ ᱞᱮᱫᱟ᱾ ᱱᱚᱣᱟ ᱫᱚ ᱥᱟᱫᱷᱩ ᱨᱟᱢᱪᱟᱸᱫᱽ ᱢᱩᱨᱢᱩ ᱱᱚᱣᱟ ᱥᱮᱨᱮᱧ ᱫᱚ ᱚᱞ ᱞᱮᱫᱟ ᱡᱚᱠᱷᱚᱱ 1938 ᱥᱟᱞ ᱨᱮ ᱟᱹᱫᱤᱵᱟᱹᱥᱤ ᱢᱚᱦᱟᱥᱚᱵᱷᱟ ᱡᱚᱠᱷᱚᱱ ᱛᱮᱭᱟᱨ ᱨᱟᱠᱟᱵ ᱞᱮᱱᱟ, ᱮᱵᱚᱝ ᱯᱨᱚᱛᱷᱚᱢ ᱡᱚᱠᱷᱚᱱ ᱚᱱᱛᱚᱨᱵᱚᱨᱛᱤᱠᱟᱞᱤᱱ ᱱᱤᱨᱵᱟᱪᱚᱱ ᱦᱩᱭ ᱞᱮᱱᱟ ᱵᱨᱤᱴᱤᱥ ᱛᱟᱦᱮᱱ ᱛᱟᱦᱮᱱ ᱛᱮᱜᱮ, ᱩᱱ ᱥᱚᱢᱚᱭ ᱟᱹᱫᱤᱵᱟᱹᱥᱤ ᱥᱚᱢᱟᱡᱽ ᱦᱚᱸ ᱟᱠᱚᱣᱟᱜ ᱱᱤᱡᱚᱥᱥᱚ ᱢᱤᱫᱴᱟᱝ ᱠᱷᱚᱢᱚᱛᱟ ᱞᱟᱹᱜᱤᱫ ᱠᱚ ᱞᱟᱹᱲᱦᱟᱹᱭᱮᱫ ᱛᱟᱦᱮᱸᱜᱼᱟ᱾ ᱩᱱ ᱥᱚᱢᱚᱭ ᱩᱭᱦᱟᱹᱨᱟ, ᱱᱚᱣᱟ ᱫᱚ ᱵᱷᱟᱨᱚᱛ ᱨᱮᱱᱟᱜ ᱥᱟᱫᱷᱤᱱᱚᱛᱟ ᱥᱚᱝᱜᱨᱟᱢ ᱨᱮᱱᱟᱜ ᱴᱨᱟᱱᱡᱤᱥᱚᱱ ᱨᱮ ᱦᱮᱡ ᱟᱠᱟᱱᱟ᱾ ᱱᱚᱰᱮ ᱡᱚᱠᱷᱚᱱ 1930-32 ᱨᱮ ᱤᱭᱟᱹ ᱪᱟᱞᱟᱜ ᱠᱟᱱ ᱛᱟᱦᱮᱸᱫ, ᱨᱟᱣᱩᱱᱰ ᱴᱮᱵᱮᱞ ᱠᱚᱱᱯᱷᱟᱨᱮᱱᱥ ᱞᱚᱱᱰᱚᱱ ᱨᱮ, ᱚᱸᱰᱮ ᱟᱢᱵᱮᱫᱠᱚᱨ ᱠᱤᱱᱛᱩ ᱞᱟᱹᱲᱦᱟᱹᱭᱮᱫ ᱛᱟᱦᱮᱸᱜᱼᱟᱭ ᱱᱩᱠᱩ ᱵᱷᱟᱨᱚᱛᱵᱚᱨᱥᱚ ᱨᱮᱱ ᱛᱟᱭᱚᱢ ᱟᱠᱟᱱ, ᱛᱟᱭᱚᱢ ᱜᱟᱛᱟᱠ ᱡᱟᱹᱛ ᱠᱚ ᱞᱟᱹᱜᱤᱫ᱾ ᱦᱚᱲ ᱠᱚ ᱥᱟᱶ, ᱦᱮᱸ᱾ ᱦᱮᱸ, ᱮᱵᱚᱝ ᱚᱱᱟ ᱨᱮᱱᱟᱜ ᱫᱷᱟᱠᱠᱟ ᱛᱮᱜᱮ ᱠᱤᱱᱛᱩ ᱟᱵᱚ ᱱᱚᱰᱮ ᱟᱹᱫᱤᱵᱟᱹᱥᱤ ᱢᱚᱦᱟᱥᱚᱵᱷᱟ ᱛᱮᱭᱟᱨᱚᱜ ᱠᱟᱱᱟ 1938 ᱥᱟᱞ ᱨᱮ᱾ ᱚᱱᱟ ᱟᱹᱫᱤᱵᱟᱹᱥᱤ ᱢᱚᱦᱟᱥᱚᱵᱷᱟ ᱨᱮ ᱥᱟᱫᱷᱩ ᱨᱟᱢᱪᱟᱸᱫᱽ ᱢᱩᱨᱢᱩᱣᱟᱜ ᱱᱚᱣᱟ ᱫᱮᱵᱚᱱ ᱛᱤᱸᱜᱩᱱ ᱟᱹᱫᱤᱵᱟᱹᱥᱤ ᱵᱤᱨ ᱥᱮᱨᱮᱧ ᱛᱮ ᱟᱹᱫᱤᱵᱟᱹᱥᱤ ᱠᱚ ᱩᱫᱽᱜᱟᱹᱣᱮᱫ ᱠᱚᱣᱟ᱾ ᱯᱷᱚᱞᱮ ᱱᱚᱰᱮ ᱫᱚ ᱟᱵᱚᱣᱟᱜ ᱚᱨᱛᱷᱚᱱᱳᱭᱛᱤᱠ ᱚᱴᱳᱱᱚᱢᱤ, ᱢᱟᱱᱮ ᱚᱨᱛᱷᱚᱱᱳᱭᱛᱤᱠ ᱢᱤᱫᱴᱟᱝ ᱥᱟᱭᱚᱛᱛᱚ ᱥᱟᱥᱚᱱ ᱧᱟᱢ ᱨᱮᱱᱟᱜ ᱢᱤᱫᱴᱟᱝ ᱞᱟᱹᱲᱦᱟᱹᱭ ᱠᱟᱱᱟ᱾ ᱚᱱᱟ ᱦᱚᱛᱮᱡ ᱛᱮ ᱚᱸᱰᱮ ᱫᱚ ᱡᱷᱚᱛᱚ ᱟᱹᱫᱤᱵᱟᱹᱥᱤ ᱜᱟᱛᱟᱠ ᱮ ᱢᱤᱫᱮᱫ ᱠᱚᱣᱟ᱾ ᱦᱚᱸᱜᱼᱚ ᱱᱚᱣᱟ ᱤᱧ ᱤᱭᱟᱹᱭᱮᱫᱟ᱾ ᱮᱵᱚᱝ ᱵᱟᱝ, ᱴᱷᱤᱠ ᱜᱮᱭᱟ, ᱚᱱᱟ ᱩᱛᱟᱹᱨ ᱠᱟᱱ ᱜᱮᱭᱟ, ᱚᱱᱟ ᱩᱛᱟᱹᱨ ᱠᱟᱱ ᱜᱮᱭᱟ, ᱚᱱᱟ ᱠᱚ ᱵᱩᱡᱷᱟᱹᱜ ᱠᱟᱱᱟ᱾ ᱦᱳᱭ, ᱦᱳᱭ, ᱚᱱᱟ ᱟᱪᱪᱷᱟ, ᱟᱪᱪᱷᱟ, ᱫᱷᱚᱨᱚᱢ ᱨᱮᱱᱟᱜ ᱠᱟᱛᱷᱟ ᱫᱚ ᱱᱟᱦᱟᱜ ᱚᱠᱟ ᱞᱮᱠᱟᱱᱟᱜ ᱫᱷᱚᱨᱚᱢ ᱨᱮ? ᱱᱚᱣᱟ ᱢᱟ ᱡᱚᱠᱷᱚᱱ ᱟᱵᱚ ᱥᱟᱱᱛᱟᱲ ᱨᱮᱱᱟᱜ ᱫᱚ ᱟᱵᱚ ᱚᱵᱚᱥᱥᱚ ᱥᱟᱱᱛᱟᱲᱟᱜ ᱫᱷᱚᱨᱚᱢ ᱡᱟᱦᱟᱱᱟᱜ ᱥᱟᱱᱛᱟᱲ ᱞᱮᱠᱟᱛᱮ, ᱥᱟᱱᱛᱟᱲᱟᱜ ᱟᱹᱱ ᱟᱹᱨᱤ ᱞᱮᱠᱟᱛᱮ ᱵᱟᱧᱪᱟᱣ ᱨᱮᱱᱟᱜ ᱢᱤᱫᱴᱟᱝ ᱡᱟᱦᱟᱸ ᱛᱟᱵᱚ ᱯᱚᱱᱛᱷᱟ ᱪᱮ ᱢᱤᱫᱴᱤᱡ ᱦᱚᱨ ᱰᱟᱦᱟᱨ, ᱚᱱᱟ ᱠᱟᱱᱟ᱾ ᱮᱱᱠᱷᱟᱱ ᱟᱹᱫᱤᱵᱟᱹᱥᱤ ᱤᱫᱤ ᱠᱟᱛᱮ ᱫᱚ ᱱᱚᱣᱟ ᱫᱚ ᱚᱠᱟᱴᱟᱜ ᱤᱢᱯᱞᱤᱢᱮᱱᱴᱚᱜᱼᱟ? ᱢᱟᱱᱮ ᱚᱱᱟ ᱦᱚᱸ ᱛᱚ ᱟᱠᱚᱣᱟᱜ ᱥᱟᱶᱛᱟ ᱞᱮᱠᱟᱛᱮ, ᱟᱠᱚ ᱞᱮᱠᱟᱛᱮ, ᱢᱟᱱᱮ ᱡᱟᱦᱟᱸ ᱥᱟᱶᱛᱟ ᱟᱹᱨᱤ ᱞᱮᱠᱟᱛᱮ ᱟᱠᱚᱣᱟᱜ ᱦᱚᱸ ᱥᱟᱶᱛᱟ ᱟᱹᱨᱤ ᱢᱮᱱᱟᱜᱼᱟ, ᱟᱠᱚᱣᱟᱜ ᱦᱚᱸ ᱵᱚᱸᱜᱟ ᱵᱩᱨᱩ ᱞᱟᱲᱠᱟ ᱵᱷᱤᱱᱟᱹ ᱜᱮᱭᱟ᱾ ᱩᱱᱠᱩ ᱦᱚᱸ ᱟᱠᱚ ᱞᱮᱠᱟᱛᱮ ᱠᱚ, ᱟᱠᱚ ᱠᱚ ᱵᱟᱧᱪᱟᱣᱟ᱾ ᱚᱱᱟ ᱜᱮ ᱦᱩᱭᱩᱜ ᱠᱟᱱᱟ ᱢᱤᱫᱴᱮᱱ ᱫᱷᱚᱨᱚᱢ, ᱦᱮᱸ ᱥᱮ? ᱦᱳᱭ, ᱠᱟᱨᱚᱱ ᱫᱚ ᱪᱮᱫ ᱢᱟᱥᱮ ᱞᱟᱹᱭ ᱢᱮ? ᱱᱚᱰᱮ ᱫᱚ ᱫᱷᱚᱨᱚᱢ ᱦᱚᱸ ᱧᱮᱞ ᱢᱮ, ᱚᱠᱚᱭ ᱦᱚᱸ ᱚᱠᱚᱭ ᱪᱮᱛᱟᱱ ᱨᱮ ᱟᱨ ᱢᱤᱫᱴᱟᱝ ᱫᱷᱚᱨᱚᱢ ᱮᱢ ᱞᱟᱫᱮ ᱞᱮᱠᱷᱟᱱ ᱜᱮ ᱩᱱᱤᱭᱟᱜ ᱟᱭᱟᱜ ᱫᱷᱚᱨᱢᱤᱭᱚ ᱚᱫᱷᱤᱠᱟᱨ ᱨᱮ ᱦᱚᱥᱛᱚᱠᱠᱷᱮᱯ ᱞᱮᱠᱟ ᱵᱮᱯᱟᱨ ᱫᱚ ᱛᱤᱸᱜᱩ ᱜᱚᱫᱚᱜᱼᱟ᱾ ᱟᱡ ᱡᱩᱫᱤ ᱞᱟᱫᱮᱭᱟᱢᱟᱭ, ᱢᱚᱱᱮ ᱠᱟᱜ ᱢᱮ, ᱟᱵᱚ ᱫᱚ ᱜᱤᱫᱽᱨᱟᱹ ᱠᱚ ᱡᱟᱱᱟᱢ ᱞᱮᱱᱠᱷᱟᱱ ᱢᱚᱬᱮ ᱢᱟᱦᱟ ᱠᱚᱣᱟ ᱵᱚᱱ, ᱪᱷᱟᱹᱴᱭᱟᱹᱨ ᱠᱚᱣᱟ ᱵᱚᱱ, ᱛᱟᱦᱚᱞᱮ ᱮᱴᱟᱜ ᱟᱹᱫᱤᱵᱟᱹᱥᱤ ᱦᱚᱸ ᱚᱱᱟ ᱥᱤᱥᱴᱮᱢ ᱢᱮᱱᱟᱜ ᱛᱟᱠᱚᱣᱟ᱾ ᱠᱤᱱᱛᱩ ᱜᱤᱫᱽᱨᱟᱹ ᱠᱚ ᱡᱟᱱᱟᱢ ᱞᱮᱱᱠᱷᱟᱱ ᱜᱮ ᱟᱠᱚᱣᱟᱜ ᱚᱱᱟ ᱨᱤᱪᱩᱣᱟᱞᱥ ᱢᱮᱱᱟᱜᱼᱟ᱾ ᱦᱮᱸ, ᱯᱨᱚᱛᱮᱠᱴᱤ ᱦᱮᱸ, ᱡᱚᱛᱚ, ᱯᱨᱚᱛᱮᱠ ᱟᱹᱫᱤᱵᱟᱹᱥᱤ, ᱦᱮᱸ, ᱦᱮᱸ, ᱦᱮᱸ᱾ ᱦᱮᱸ, ᱱᱩᱠᱩ ᱦᱤᱱᱫᱩ ᱥᱚᱢᱯᱨᱚᱫᱟᱭ ᱵᱟᱫ ᱠᱟᱛᱮ, ᱦᱤᱱᱫᱩ ᱫᱚ ᱵᱟᱢᱰᱮ ᱜᱮ ᱡᱷᱚᱛᱚ ᱠᱚ ᱠᱟᱹᱢᱤᱭᱟ᱾ 1000ᱴᱤ ᱡᱟᱹᱛ ᱠᱚ ᱛᱟᱦᱮᱱ ᱨᱮᱦᱚᱸ ᱵᱟᱢᱰᱮ ᱜᱮᱠᱚ ᱠᱟᱹᱢᱤᱭᱟ, ᱵᱟᱢᱰᱮ ᱜᱮᱠᱚ ᱢᱟᱱᱛᱟᱨᱟᱠᱚ, ᱵᱟᱠᱷᱮᱲᱟᱠᱚ᱾ ᱟᱫᱚ ᱮᱴᱟᱜ ᱠᱚᱫᱚ ᱢᱟᱱᱮ ᱠᱚ ᱵᱩᱡᱷᱟᱹᱣ ᱵᱟᱠᱚ ᱵᱩᱡᱷᱟᱹᱣ ᱥᱚᱝᱥᱠᱨᱤᱛ ᱛᱮᱠᱚ ᱞᱟᱹᱭ ᱤᱫᱤᱭᱟ᱾ ᱠᱤᱱᱛᱩ ᱟᱵᱚ ᱟᱹᱫᱤᱵᱟᱹᱥᱤ ᱜᱟᱛᱟᱠᱟᱜ ᱫᱚ ᱵᱳᱭᱥᱤᱥᱴᱚ ᱱᱚᱣᱟ ᱠᱟᱱᱟ, ᱱᱤᱡᱮ ᱱᱤᱡᱮ ᱜᱮ ᱢᱮᱱᱟᱜᱼᱟ᱾ ᱱᱤᱡᱮ ᱛᱮᱜᱮ ᱡᱷᱚᱛᱚ ᱵᱚᱱ ᱠᱟᱹᱢᱤᱭᱟ᱾ ᱚᱱᱟ ᱦᱚᱛᱮᱡ ᱛᱮ ᱟᱵᱚ ᱫᱚ ᱧᱮᱞ ᱢᱮᱥᱮ, ᱟᱵᱚᱨᱮᱱ ᱦᱚᱲ ᱫᱚ ᱟᱵᱚ ᱫᱚ ᱵᱚᱸᱜᱟ ᱥᱟᱶ ᱰᱟᱭᱨᱮᱠᱴ ᱠᱚ ᱨᱚᱲ ᱛᱟᱵᱚᱱᱟ, ᱱᱚᱣᱟ ᱯᱟᱹᱛᱭᱟᱹᱣ ᱢᱮᱱᱟᱜ ᱛᱟᱵᱚᱱᱟ᱾ ᱱᱚᱜᱼᱚᱭ ᱡᱮ ᱟᱵᱚ ᱠᱚ ᱨᱩᱢᱚᱜ ᱠᱟᱱ ᱛᱟᱵᱚᱱ ᱫᱚ, ᱡᱟᱦᱟᱱᱟᱜ ᱡᱚᱠᱷᱚᱱ ᱵᱟᱵᱚᱱ ᱫᱟᱲᱮᱭᱟᱜᱼᱟ, ᱨᱩᱢ ᱰᱟᱠᱟᱣ ᱠᱚᱣᱟ ᱵᱚᱱ᱾ ᱱᱚᱣᱟ ᱫᱚ ᱠᱤᱱᱛᱩ ᱠᱩᱥᱚᱝᱥᱠᱟᱨ ᱫᱚ ᱵᱟᱝ ᱠᱟᱱᱟ᱾ ᱱᱚᱣᱟ ᱫᱚ ᱟᱵᱚ ᱫᱚ, ᱦᱮᱸ, ᱮᱵᱚᱝ ᱱᱚᱰᱮ ᱢᱤᱫᱴᱟᱝ ᱡᱩᱫᱤ ᱩᱫᱟᱦᱚᱨᱚᱱ ᱤᱧ ᱮᱢᱟᱢᱟ, ᱟᱵᱚ ᱫᱚ ᱱᱚᱰᱮ, ᱟᱫᱚ ᱱᱟᱜ ᱠᱷᱟᱡ ᱱᱚᱛᱮ ᱫᱚ ᱟᱞᱮ ᱵᱮᱝᱜᱚᱞ ᱨᱮ ᱱᱟᱜ ᱠᱷᱟᱡ ᱥᱟᱹᱨᱤ ᱫᱷᱚᱨᱚᱢ ᱞᱮᱠᱟᱛᱮ ᱠᱚ ᱞᱟᱹᱭᱫᱟ ᱧᱩᱛᱩᱢ ᱫᱚ, ᱠᱤᱱᱛᱩ ᱤᱧ ᱫᱩᱧ ᱵᱟᱲᱟᱭᱟ ᱟᱵᱚ ᱡᱷᱟᱲᱠᱷᱚᱸᱰ, ᱩᱲᱤᱥᱥᱟ, ᱡᱟᱦᱟᱸ ᱨᱮ ᱥᱟᱱᱛᱟᱲ ᱢᱮᱱᱟᱜ, ᱠᱟᱹᱢᱤ ᱠᱟᱹᱥᱱᱤ ᱫᱚ ᱢᱤᱫ ᱜᱮ ᱛᱟᱵᱚᱱᱟ᱾ ᱢᱤᱫ ᱜᱮᱭᱟ ᱛᱚ᱾ ᱦᱮᱸ, ᱫᱷᱚᱨᱚᱢ ᱫᱚ ᱵᱮᱥᱤᱠᱟᱞᱤ ᱫᱷᱚᱨᱚᱢ ᱛᱟᱵᱚ ᱫᱚ ᱢᱤᱫ ᱜᱮᱭᱟ, ᱥᱟᱱᱛᱟᱲ ᱠᱚᱣᱟᱜ ᱫᱚ᱾ ᱟᱫᱚ ᱦᱚᱭᱛᱳ ᱧᱩᱛᱩᱢ ᱛᱮ ᱚᱱᱛᱮ ᱪᱮᱫᱟᱜ ᱥᱟᱨᱱᱟ ᱠᱚ ᱞᱟᱹᱭᱫᱟ, ᱱᱚᱛᱮ ᱥᱟᱹᱨᱤ ᱫᱷᱚᱨᱚᱢ ᱠᱚ ᱞᱟᱹᱭᱫᱟ, ᱱᱚᱣᱟ ᱫᱚ ᱦᱚᱭᱛᱳ ᱚᱱᱟ ᱫᱚ ᱯᱚᱨᱮ ᱵᱚᱱ ᱜᱟᱞᱯᱟᱭᱟ, ᱚᱱᱟ ᱫᱚ ᱯᱚᱨᱮ ᱨᱮᱱᱟᱜ ᱠᱟᱛᱷᱟ᱾ ᱠᱤᱱᱛᱩ ᱱᱚᱰᱮ ᱢᱤᱫᱴᱟᱝ ᱡᱤᱱᱤᱥ ᱦᱩᱭᱩᱜ ᱠᱟᱱᱟ, ᱟᱵᱚ ᱫᱚ ᱱᱚᱛᱮ ᱟᱞᱮ ᱥᱟᱹᱨᱤ ᱫᱷᱚᱨᱚᱢ ᱞᱮᱠᱟᱛᱮ ᱜᱚᱡ ᱜᱩᱨ ᱞᱮᱱᱠᱷᱟᱱ ᱠᱚ ᱫᱚᱠᱠᱷᱤᱱ ᱥᱮᱫ ᱵᱚᱦᱚᱜ ᱠᱟᱛᱮ ᱠᱚ ᱨᱟᱯᱟᱜ ᱠᱚᱣᱟ ᱠᱚ᱾ ᱟᱫᱚ ᱩᱱᱠᱩ ᱫᱤᱠᱩ ᱫᱚ ᱡᱟᱦᱟᱸᱭ ᱦᱤᱱᱫᱩ ᱠᱟᱱᱟ ᱠᱚ, ᱩᱱᱠᱩ ᱫᱚ ᱠᱤᱱᱛᱩ ᱵᱟᱢᱵᱲᱮ ᱵᱟᱫ ᱠᱟᱛᱮ ᱮᱴᱟᱜ ᱠᱚᱫᱚ ᱩᱛᱛᱚᱨ ᱥᱮᱫ ᱵᱚᱦᱚᱜ ᱠᱟᱛᱮ ᱠᱚ ᱨᱟᱯᱟᱜ ᱠᱚᱣᱟ᱾ ᱮᱵᱚᱝ ᱚᱱᱟ ᱢᱟᱱᱮ ᱩᱛᱛᱚᱨ ᱥᱮᱫ ᱵᱚᱦᱚᱜ ᱠᱟᱛᱮ ᱠᱚ ᱨᱟᱯᱟᱜ ᱠᱚᱣᱟ, ᱟᱨ ᱟᱠᱚ ᱡᱟᱦᱟᱸᱭ ᱵᱟᱢᱵᱲᱮ ᱠᱟᱱᱟ ᱠᱚ, ᱩᱱᱠᱩ ᱫᱚ ᱫᱚᱠᱠᱷᱤᱱ ᱥᱮᱫ ᱵᱚᱦᱚᱜ ᱠᱟᱛᱮ ᱠᱚ ᱨᱟᱯᱟᱜ ᱠᱚᱣᱟ᱾ ᱱᱚᱰᱮ ᱡᱩᱫᱤ ᱟᱵᱚ ᱚᱱᱟ ᱠᱳᱞᱠᱟᱛᱟ ᱨᱮᱦᱚᱸ ᱟᱢ ᱟᱹᱰᱤ ᱜᱚᱴᱟᱝ ᱚᱱᱟ ᱥᱚᱥᱟᱱ ᱢᱮᱱᱟᱜᱼᱟ, ᱧᱮᱞ ᱢᱮ ᱪᱩᱞᱞᱤ ᱨᱮᱠᱚ ᱥᱟᱢᱵᱟᱣ ᱠᱚ ᱩᱛᱛᱚᱨ ᱥᱮᱫ ᱵᱚᱦᱚᱜ ᱠᱟᱛᱮ, ᱦᱮᱸ᱾ ᱟᱨ ᱵᱟᱢᱵᱲᱮ ᱠᱚᱫᱚ ᱪᱚᱱᱫᱚᱱ ᱠᱟᱴ ᱛᱮ ᱨᱟᱯᱟᱜ ᱠᱚᱣᱟ ᱠᱚ, ᱚᱱᱟ ᱥᱟᱨᱟ ᱥᱮᱸᱜᱮᱞ ᱥᱟᱡᱟᱣ ᱠᱟᱛᱮ᱾ ᱮᱵᱟᱨ ᱩᱱᱠᱩᱣᱟᱜ ᱵᱟᱠᱠᱷᱟ ᱫᱚ ᱦᱩᱭᱩᱜ ᱠᱟᱱᱟ ᱡᱮ ᱡᱟᱨᱟ ᱵᱷᱚᱜᱚᱵᱟᱱᱮᱨ ᱥᱟᱛᱷᱮ ᱥᱚᱨᱟᱥᱚᱨᱤ ᱠᱚᱛᱷᱟ ᱵᱚᱞᱮ, ᱥᱮᱭ ᱡᱟᱛᱤᱫᱮᱨ ᱫᱚᱠᱠᱷᱤᱱ ᱫᱤᱠᱮ ᱢᱟᱛᱷᱟ ᱠᱚᱨᱮ ᱯᱳᱲᱟনো ᱦᱚᱭ᱾ ᱟᱫᱚᱧ ᱢᱮᱱᱫᱟ, ᱤᱧ ᱫᱚ ᱟᱹᱰᱤ ᱚᱫᱽᱵᱷᱩᱛ ᱵᱮᱯᱟᱨ ᱛᱚ, ᱟᱵᱚ ᱢᱟ ᱫᱚᱠᱠᱷᱤᱱ ᱥᱮᱫ ᱵᱚᱱ ᱤᱭᱟᱹᱭᱟ, ᱟᱫᱚ ᱟᱵᱚ ᱧᱮᱞ ᱛᱮᱜᱮ ᱩᱱᱠᱩ ᱫᱚ ᱱᱚᱣᱟ ᱫᱚᱠᱚ ᱠᱚᱨᱟᱣ ᱮᱫᱟ᱾ ᱱᱚᱜᱼᱚᱭ ᱡᱮ ᱟᱵᱚ ᱱᱚᱣᱟ ᱚᱱᱟ ᱧᱟᱢᱚᱜ ᱠᱟᱱᱟ ᱠᱤᱪᱷᱩ ᱢᱤᱞ, ᱮᱢᱚᱱ ᱠᱤ ᱥᱟᱝᱠᱟ ᱥᱤᱸᱫᱩᱨ, ᱱᱚᱣᱟ ᱦᱤᱱᱫᱩ ᱫᱷᱚᱨᱢᱚ ᱨᱮ ᱵᱟᱹᱱᱩᱜᱼᱟ᱾ ᱦᱮᱸ, ᱱᱚᱣᱟ ᱫᱚ ᱟᱵᱚᱣᱟᱜ ᱜᱮ᱾ ᱟᱵᱚᱣᱟᱜ ᱠᱷᱚᱱ ᱠᱚ ᱦᱟᱛᱟᱣ ᱠᱟᱫᱟ ᱵᱚᱱ, ᱟᱠᱚᱨᱮᱱ ᱜᱚᱵᱮᱥᱚᱠ ᱠᱚ ᱞᱟᱹᱭ ᱠᱟᱱᱟ᱾ ᱤᱧ ᱵᱮᱥ ᱠᱤᱪᱷᱩ ᱜᱚᱵᱮᱥᱚᱠᱟᱜ ᱧᱩᱛᱩᱢ ᱤᱧ ᱵᱟᱲᱟᱭᱟ, ᱡᱟᱦᱟᱸ ᱨᱮ ᱩᱱᱠᱩᱣᱟᱜ ᱵᱳᱭ ᱦᱚᱸᱧ ᱧᱮᱞ ᱟᱠᱟᱫᱟ, ᱡᱮ ᱱᱚᱣᱟ ᱫᱚ ᱚᱥᱴᱨᱤᱠ ᱥᱚᱵᱷᱚᱛᱟ ᱠᱷᱚᱱ ᱠᱚ ᱦᱟᱛᱟᱣ ᱠᱟᱫᱟ, ᱵᱤᱥᱮᱥ ᱠᱟᱛᱮ ᱥᱟᱱᱛᱟᱲ ᱠᱷᱚᱱ᱾ ᱚᱱᱮ ᱡᱮᱢᱚᱱ ᱢᱮᱲᱦᱮᱫ ᱥᱟᱠᱟᱢ, ᱥᱟᱝᱠᱟ ᱥᱤᱸᱫᱩᱨ, ᱚᱱᱟ ᱠᱟᱨᱚᱱ ᱛᱮᱜᱮ ᱟᱵᱚ ᱥᱟᱱᱛᱟᱲ ᱥᱚᱢᱟᱡᱽ ᱨᱮᱫᱚ ᱢᱟᱱᱮ ᱡᱟᱦᱟᱸᱭ ᱠᱚ ᱵᱟᱰᱟᱭᱟ, ᱨᱚᱝ ᱠᱚ ᱵᱟᱠᱚ ᱮᱱᱮᱡᱟ ᱦᱳᱞᱤ ᱠᱚᱨᱮ᱾ ᱱᱚᱣᱟ ᱠᱟᱱ ᱛᱟᱵᱚᱱᱟ ᱱᱤᱭᱚᱢ, ᱡᱮ ᱰᱟᱺᱜᱩᱣᱟᱹ ᱠᱩᱲᱤ ᱜᱤᱫᱽᱨᱟᱹᱣᱟᱜ ᱢᱚᱞᱚᱝ ᱨᱮ ᱠᱳᱱᱳ ᱨᱚᱠᱚᱢ ᱡᱟᱦᱟᱱᱟᱜ ᱜᱮ ᱞᱟᱜᱟᱣ ᱵᱟᱭ ᱜᱟᱱᱚᱜᱼᱟ᱾ ᱨᱚᱝ ᱛᱟᱢ, ᱫᱷᱩᱲᱤ ᱛᱟᱢ, ᱫᱷᱩᱲᱤ ᱛᱟᱢ, ᱡᱟᱦᱟᱸ᱾ ᱦᱚᱸᱜᱼᱚᱭ ᱡᱮ, ᱦᱳᱭ, ᱟᱫᱚ ᱦᱚᱸᱜᱼᱚᱭ ᱡᱮ ᱱᱚᱣᱟ ᱢᱤᱫᱴᱟᱝ ᱥᱤᱥᱴᱮᱢ ᱢᱮᱱᱟᱜᱼᱟ, ᱛᱟᱦᱚᱞᱮ ᱯᱨᱚᱛᱛᱮᱠ ᱡᱟᱹᱛ, ᱢᱟᱱᱮ ᱟᱹᱫᱤᱵᱟᱹᱥᱤ ᱨᱮᱱᱟᱜ ᱩᱱᱟᱹᱜ ᱜᱚᱴᱟᱝ ᱦᱟᱹᱴᱤᱧ ᱢᱮᱱᱟᱜ ᱛᱮ, ᱡᱚᱛᱚ ᱟᱯᱟᱱ ᱟᱹᱯᱤᱱᱟᱜ ᱫᱷᱚᱨᱚᱢ ᱡᱩᱫᱤ ᱵᱟᱧᱪᱟᱣᱟᱭ, ᱮᱸᱰᱮᱠᱷᱟᱱ ᱜᱮ ᱟᱭᱟᱜ ᱥᱚᱝᱥᱠᱨᱤᱛᱤ ᱵᱟᱧᱪᱟᱜ ᱛᱟᱭᱟ ᱠᱤᱱᱛᱩ᱾ ᱢᱟᱱᱮ ᱛᱟᱨ ᱢᱟᱱᱮ ᱥᱟᱢᱟᱡᱤᱠ, ᱵᱷᱟᱥᱟᱜᱚᱛᱚ ᱮᱵᱚᱝ ᱫᱷᱚᱨᱢᱤᱭᱚ ᱚᱫᱷᱤᱠᱟᱨ ᱵᱟᱧᱪᱟᱣ ᱞᱟᱹᱜᱤᱫ ᱛᱮᱫᱚ ᱟᱞᱟᱫᱟ ᱛᱮᱜᱮ ᱠᱚᱨᱟᱣ ᱦᱩᱭᱩᱜ ᱠᱟᱱᱟ᱾ ᱠᱤᱱᱛᱩ ᱡᱚᱠᱷᱚᱱ ᱨᱟᱥᱴᱨᱚ ᱥᱟᱶ ᱮ ᱞᱟᱹᱲᱦᱟᱹᱭᱮᱫᱟ, ᱩᱱᱫᱚ ᱡᱮᱢᱚᱱ ᱥᱟᱨᱵᱤᱠ ᱥᱤᱠᱠᱷᱟ ᱨᱮᱱᱟᱜ ᱚᱫᱷᱤᱠᱟᱨ, ᱚᱱᱟ ᱥᱴᱟᱭᱯᱮᱱᱰ ᱨᱮᱱᱟᱜ ᱧᱟᱢ, ᱪᱟᱹᱠᱨᱤ ᱨᱮᱱᱟᱜ ᱵᱟᱠᱷᱨᱟ ᱧᱟᱢ, ᱚᱸᱰᱮ ᱫᱚ ᱠᱤᱱᱛᱩ ᱚᱨᱛᱷᱚᱱᱳᱭᱛᱤᱠ ᱵᱮᱯᱟᱨ ᱡᱚᱠᱷᱚᱱ ᱦᱤᱡᱩᱜ ᱠᱟᱱᱟ, ᱩᱱ ᱥᱚᱢᱚᱭ ᱟᱵᱚ ᱫᱚ ᱢᱤᱫᱚᱜ ᱦᱩᱭᱩᱜ ᱠᱟᱱ ᱛᱟᱵᱚᱱᱟ ᱚᱨᱛᱷᱚᱱᱳᱭᱛᱤᱠ ᱵᱷᱤᱛᱛᱤ ᱛᱮ, ᱡᱟᱦᱟᱸ ᱫᱚ ᱥᱟᱹᱫᱷᱩ ᱨᱟᱢᱪᱟᱸᱫᱽ ᱢᱩᱨᱢᱩ ᱡᱮᱢᱚᱱ ᱛᱮᱢᱚᱱ ᱟᱹᱫᱤᱵᱟᱹᱥᱤ ᱵᱤᱨ ᱥᱮᱨᱮᱧ ᱨᱮᱦᱚᱸᱭ ᱞᱟᱹᱭ ᱟᱠᱟᱫ ᱛᱟᱵᱚᱱᱟ᱾ ᱦᱚᱸᱜᱼᱚ ᱱᱚᱣᱟ ᱠᱟᱱᱟ ᱠᱟᱛᱷᱟ ᱟᱨᱠᱤ᱾ ᱢᱟᱱᱮ ᱱᱚᱰᱮ ᱫᱚ ᱱᱟᱦᱟᱜ ᱪᱤᱠᱟᱹᱜ ᱠᱟᱱᱟ, ᱟᱵᱚᱣᱟᱜ ᱡᱟᱦᱟᱸ ᱫᱷᱚᱨᱚᱢ ᱨᱮᱱᱟᱜ ᱠᱟᱛᱷᱟ ᱫᱚ, ᱟᱵᱚᱣᱟᱜ ᱫᱷᱚᱨᱚᱢ ᱫᱚ ᱱᱚᱣᱟ ᱮᱴᱟᱜ ᱜᱟᱛᱟᱠ ᱠᱚᱣᱟᱜ ᱫᱷᱚᱨᱚᱢ ᱠᱚ ᱥᱟᱞᱟᱜ ᱫᱚ ᱵᱟᱭ ᱢᱮᱥᱟᱜ ᱠᱟᱱᱟ ᱟᱵᱚ ᱟᱹᱫᱤᱵᱟᱹᱥᱤ ᱠᱚᱣᱟᱜ ᱫᱷᱚᱨᱚᱢ ᱫᱚ᱾ ᱦᱳᱭᱛᱳ ᱚᱱᱟ ᱫᱚ ᱠᱤᱪᱷᱤᱴᱟ ᱟᱵᱚᱣᱟᱜ ᱵᱷᱤᱛᱤᱨ ᱨᱮ ᱥᱟᱶᱛᱟ ᱟᱹᱨᱤ ᱠᱚᱫᱚ ᱠᱤᱪᱷᱤ ᱜᱟᱱ ᱯᱷᱟᱨᱟᱠ ᱛᱟᱦᱮᱸ ᱫᱟᱲᱮᱭᱟᱜᱼᱟ, ᱞᱮᱠᱤᱱ ᱵᱮᱥᱤᱠ ᱡᱟᱦᱟᱸ ᱫᱷᱚᱨᱚᱢ ᱨᱮᱱᱟᱜ ᱡᱟᱦᱟᱸ ᱠᱚᱨᱚᱢ ᱛᱟᱵᱚ ᱛᱟᱦᱮᱱᱟ, ᱫᱷᱚᱨᱚᱢ ᱨᱮᱱᱟᱜ ᱡᱟᱦᱟᱸ ᱛᱟᱵᱚ ᱵᱮᱥᱤᱠ ᱡᱤᱱᱤᱥ, ᱚᱱᱟ ᱫᱚ ᱮᱠᱫᱚᱢ ᱮᱴᱟᱜ ᱠᱚ ᱥᱟᱶ ᱫᱚ, ᱡᱟᱦᱟᱸ ᱦᱤᱱᱫᱩ ᱦᱩᱭᱩᱜ, ᱢᱩᱥᱚᱞᱢᱟᱱ ᱦᱩᱭᱩᱜ, ᱤᱥᱟᱭ ᱦᱩᱭᱩᱜ ᱠᱟᱱᱟ, ᱵᱳᱫᱷ ᱦᱩᱭᱩᱜ, ᱡᱟᱦᱟᱸ ᱜᱮ, ᱱᱩᱠᱩ ᱥᱟᱞᱟᱜ ᱵᱟᱭ ᱤᱭᱟᱹᱜ ᱠᱟᱱᱟ᱾ ᱢᱮᱱ ᱞᱮᱠᱷᱟᱡ ᱫᱚ ᱟᱵᱚ ᱡᱩᱫᱤ ᱥᱟᱱᱛᱟᱲᱟᱜ ᱫᱷᱚᱨᱚᱢ ᱥᱟᱹᱨᱤ ᱵᱚᱱ ᱢᱮᱱᱮᱜᱼᱟ ᱵᱚᱱ, ᱡᱩᱫᱤ ᱚᱱᱟ ᱨᱮᱱᱟᱜ ᱜᱩᱱ ᱡᱩᱫᱤ ᱥᱟᱹᱨᱤ ᱠᱷᱟᱱ ᱫᱚ ᱮᱴᱟᱜ ᱠᱚᱣᱟᱜ ᱥᱩᱫᱷᱨᱟᱹᱣ ᱞᱮᱛᱟᱢ ᱜᱮ, ᱥᱩᱫᱷᱩ ᱥᱟᱹᱨᱤ ᱫᱚ ᱵᱟᱝ, ᱱᱚᱣᱟ ᱥᱟᱹᱨᱤ ᱫᱷᱚᱨᱚᱢ ᱠᱟᱱᱟ ᱯᱩᱨᱟᱹ ᱧᱩᱛᱩᱢ ᱫᱚ᱾ ᱵᱟᱝ, ᱵᱟᱝ, ᱚᱱᱟ ᱨᱟᱢᱯᱚᱫᱚ ᱡᱩᱫᱤ ᱢᱮᱛᱟᱭᱟ, ᱟᱫᱚ ᱱᱚᱣᱟ ᱫᱚ ᱥᱟᱹᱨᱤ ᱢᱚᱛᱚ ᱞᱟᱹᱭ ᱞᱮᱠᱷᱟᱱ ᱦᱚᱲ ᱤᱧ ᱫᱚ ᱱᱤᱛᱚᱜ ᱫᱚ ᱚᱱᱟ ᱧᱩᱛᱩᱢ ᱥᱮᱫ ᱫᱚ ᱱᱟᱦᱟᱜ ᱚᱱᱮ ᱞᱟᱝ ᱢᱮᱱ ᱠᱮᱜᱼᱟ, ᱚᱱᱟ ᱫᱚ ᱵᱟᱞᱟᱝ ᱪᱟᱞᱟᱜᱼᱟ᱾ ᱡᱟᱦᱟᱸ ᱧᱩᱛᱩᱢ ᱛᱮᱜᱮ ᱩᱨᱩᱢᱮᱫ ᱮ, ᱳᱭ ᱩᱲᱤᱥᱥᱟ ᱨᱮᱱ, ᱵᱮᱝᱜᱚᱞ ᱨᱮᱱ, ᱡᱟᱦᱟᱸ ᱧᱩᱛᱩᱢ ᱛᱮᱜᱮ, ᱧᱩᱛᱩᱢ ᱥᱮᱫ ᱫᱚ ᱵᱟᱞᱟᱝ ᱪᱟᱞᱟᱜᱼᱟ᱾ ᱟᱫᱚ ᱡᱟᱦᱟᱱᱟᱜ ᱵᱚᱱ ᱢᱮᱱᱮᱫ, ᱟᱵᱚᱣᱟᱜ ᱫᱚ ᱱᱟᱦᱟᱜ ᱫᱷᱚᱨᱚᱢ ᱥᱟᱹᱨᱤ ᱜᱮᱭᱟ ᱢᱮᱱᱛᱮ ᱱᱟᱦᱟᱜ ᱥᱟᱹᱨᱤ ᱫᱷᱚᱨᱚᱢ᱾ ᱟᱫᱚ ᱱᱚᱜᱼᱚ ᱱᱚᱣᱟ ᱥᱟᱹᱨᱤ ᱫᱷᱚᱨᱚᱢ ᱡᱩᱫᱤ ᱥᱟᱱᱛᱟᱲᱟᱜ ᱠᱟᱱᱟ, ᱮᱱᱠᱷᱟᱱ ᱫᱚ ᱮᱴᱟᱜ ᱟᱹᱫᱤᱵᱟᱹᱥᱤ ᱠᱚᱣᱟᱜ ᱦᱚᱸ ᱫᱷᱚᱨᱚᱢ ᱫᱚ ᱥᱟᱹᱨᱤ ᱜᱮᱭᱟ᱾ ᱚᱱᱟ ᱦᱳᱭᱛᱳ ᱮᱴᱟᱜ ᱞᱮᱠᱟ ᱛᱮᱠᱚ ᱩᱨᱩᱢᱮᱜᱼᱟ᱾ ᱡᱟᱦᱟᱱᱟᱜ ᱡᱩᱫᱤ ᱢᱤᱫ ᱫᱷᱚᱨᱚᱢ ᱛᱟᱵᱚ ᱡᱩᱫᱤ ᱢᱤᱫ ᱜᱮ ᱠᱷᱟᱡ ᱫᱚ ᱢᱤᱫ ᱠᱮᱴᱟᱜᱚᱨᱤ ᱨᱮ ᱦᱤᱡᱩᱜ ᱠᱟᱱ ᱠᱷᱟᱡ, ᱢᱤᱫ ᱵᱟᱝ ᱨᱮᱦᱚᱸ ᱢᱤᱫ ᱠᱮᱴᱟᱜᱚᱨᱤ ᱨᱮ ᱵᱚᱱ ᱢᱮᱱ ᱫᱟᱲᱮᱭᱟᱜᱼᱟ᱾ ᱡᱟᱦᱟᱸ ᱞᱮᱠᱟ ᱟᱠᱚ ᱴᱷᱮᱱ ᱦᱚᱸ, ᱦᱮᱸ, ᱟᱭᱟᱜ ᱫᱚ ᱥᱟᱹᱨᱤ ᱠᱟᱱ ᱜᱮᱛᱟᱭᱟ᱾ ᱟᱪᱪᱷᱟ, ᱥᱟᱹᱨᱤ ᱠᱟᱱ᱾ ᱟᱫᱚ ᱚᱱᱟ ᱜᱮ ᱦᱩᱭᱩᱜ ᱠᱟᱱᱟ, ᱡᱟᱦᱟᱸ ᱞᱮᱠᱟ ᱟᱵᱚ ᱥᱚᱨᱠᱟᱨ ᱫᱚ ᱟᱵᱚ ᱢᱤᱫᱴᱤᱡ ᱟᱹᱫᱤᱵᱟᱹᱥᱤ ᱠᱚᱫᱚ ᱡᱚᱛᱚᱭ ᱠᱮᱴᱟᱜᱚᱨᱤ ᱟᱠᱟᱫ ᱵᱚᱱᱟ ST ᱢᱮᱱᱛᱮ, ᱦᱮᱸ ᱪᱮ? ᱥᱤᱰᱩᱞ ᱴᱨᱟᱭᱤᱵᱽ ᱢᱮᱱᱛᱮ ᱴᱨᱟᱭᱤᱵᱽ ᱠᱚᱫᱚ ᱢᱤᱫᱴᱤᱡ ᱠᱮᱴᱟᱜᱚᱨᱤ ᱟᱠᱟᱫ ᱵᱚᱱᱟ᱾ ᱚᱱᱟ ᱫᱚ ᱠᱮᱴᱟᱜᱚᱨᱤ ᱫᱚ ᱱᱚᱣᱟ ᱞᱟᱹᱜᱤᱫ ᱡᱮ ᱥᱚᱝᱵᱤᱫᱷᱟᱱ ᱤᱫᱤ ᱠᱟᱛᱮ ᱱᱩᱠᱩᱣᱟᱜ ᱩᱛᱱᱟᱹᱣ ᱪᱮ ᱱᱩᱠᱩᱣᱟᱜ ᱡᱩᱲᱩ ᱫᱚ ᱚᱱᱟ ᱢᱤᱫᱴᱤᱡ ᱠᱮᱴᱟᱜᱚᱨᱤ ᱦᱤᱥᱟᱹᱵ ᱠᱟᱛᱮ ᱜᱮ, ST ᱦᱤᱥᱟᱹᱵ ᱠᱟᱛᱮ ᱮᱢᱟ ᱠᱚ ᱠᱟᱱᱟ᱾ ᱟᱫᱚ ᱱᱚᱜᱼᱚ ᱱᱚᱰᱮ ᱜᱮ ᱢᱤᱫᱴᱟᱝ ᱠᱩᱠᱞᱤ ᱱᱟᱦᱟᱜ, ᱠᱩᱠᱞᱤ ᱫᱚ ᱱᱚᱣᱟ ᱠᱟᱱᱟ ᱡᱮ ᱟᱹᱵᱤᱱ ᱫᱚ ᱱᱟᱦᱟᱜ ᱢᱤᱫᱴᱤᱡ ᱟᱹᱫᱤᱵᱟᱹᱥᱤ ᱜᱟᱶᱛᱟ ᱨᱤᱱᱤᱡ ᱢᱤᱫᱴᱤᱡ ᱟᱹᱭᱩᱨᱤᱭᱟᱹ ᱞᱮᱠᱟᱛᱮ ᱡᱚᱠᱷᱚᱱ ᱜᱮ ᱥᱚᱝᱵᱤᱫᱷᱟᱱᱤᱠ ᱚᱫᱷᱤᱠᱟᱨ ᱨᱮᱱᱟᱜ ᱠᱟᱛᱷᱟ ᱨᱮᱱᱟᱝ ᱜᱟᱞᱢᱟᱨᱟᱣ ᱦᱩᱭᱩᱜᱼᱟ, ᱚᱵᱚᱥᱥᱚ ᱥᱟᱱᱛᱟᱲ ᱠᱟᱱᱟ ᱵᱚᱱ, ᱥᱟᱱᱛᱟᱲᱟᱜ ᱥᱟᱶᱛᱟ ᱤᱫᱤ ᱠᱟᱛᱮᱫ ᱟᱵᱚ ᱵᱚᱱ ᱠᱟᱹᱢᱤ ᱜᱮᱭᱟ, ᱥᱟᱱᱛᱟᱲᱟᱜ ᱡᱚᱛᱚ ᱤᱫᱤ ᱠᱟᱛᱮᱫ ᱠᱟᱹᱢᱤ ᱦᱩᱭ ᱟᱵᱚᱱ ᱜᱮᱭᱟ᱾ ᱮᱱᱠᱷᱟᱱ ᱡᱚᱛᱚ ᱢᱤᱫᱴᱤᱡ ᱜᱟᱶᱛᱟ, ᱟᱹᱫᱤᱵᱟᱹᱥᱤ ᱜᱟᱶᱛᱟ ᱥᱮᱱ ᱠᱷᱚᱱ ᱡᱚᱛᱚ ᱠᱚᱵᱤᱱ ᱞᱤᱰᱤᱝ ᱮᱜᱼᱟ, ᱮᱱᱠᱷᱟᱡ ᱟᱹᱵᱤᱱ ᱫᱚ ᱱᱚᱣᱟ ᱥᱚᱝᱵᱤᱫᱷᱟᱱᱤᱠ ᱚᱫᱷᱤᱠᱟᱨ ᱠᱚ ᱧᱟᱢ ᱞᱟᱹᱜᱤᱫ ᱫᱚ ᱟᱹᱫᱤᱵᱟᱹᱥᱤ ᱤᱫᱤ ᱠᱟᱛᱮ ᱦᱚᱭᱛᱳ ᱟᱥᱮᱠᱟ ᱞᱟᱹᱲᱦᱟᱹᱭ ᱨᱮᱱᱟᱝ ᱞᱟᱹᱠᱛᱤᱜ ᱠᱟᱱᱟ, ᱪᱮ ᱟᱹᱵᱤᱱᱟᱜ ᱚᱱᱟ ᱦᱤᱥᱟᱹᱵ ᱛᱮᱵᱤᱱ ᱠᱟᱹᱢᱤ ᱠᱟᱹᱥᱱᱤ ᱦᱩᱭᱩᱜ ᱫᱚᱨᱠᱟᱨ ᱠᱟᱱᱟ, ᱪᱮ ᱠᱟᱹᱢᱤ ᱠᱟᱱᱟ ᱯᱮ? ᱱᱚᱜᱼᱚ ᱱᱚᱣᱟ ᱠᱟᱹᱡ ᱞᱟᱹᱭ ᱧᱚᱜ ᱵᱤᱱ᱾ ᱡᱮᱦᱮᱛᱩ ᱟᱹᱫᱤᱵᱟᱹᱥᱤ ᱜᱟᱶᱛᱟ ᱤᱫᱤ ᱠᱟᱛᱮ ᱨᱮᱱᱟᱜ ᱠᱟᱹᱢᱤ ᱦᱩᱭᱩᱜ ᱠᱟᱱᱟ, ᱫᱷᱚᱨᱚᱢ ᱨᱮᱱᱟᱜ ᱡᱟᱦᱟᱸ ᱞᱮᱠᱟ ᱞᱤᱧ ᱢᱮᱱᱟ, ᱫᱷᱚᱨᱚᱢ ᱦᱚᱸ ᱥᱮᱫᱟᱭ ᱫᱚ, ᱢᱟᱱᱮ ᱟᱵᱚ ᱫᱚ ᱢᱟᱱᱮ ᱱᱟᱦᱟᱜ ᱥᱣᱟᱫᱷᱤᱱ ᱞᱟᱦᱟ ᱨᱮᱫᱚ ᱟᱵᱚ ᱫᱚ ᱢᱤᱫᱴᱤᱡ ᱟᱹᱫᱤᱵᱟᱹᱥᱤ ᱠᱟᱛᱮᱫ ᱜᱮᱠᱚ ᱠᱮᱴᱟᱜᱚᱨᱤ ᱞᱮᱫ ᱵᱚᱱᱟ, ᱫᱷᱚᱨᱚᱢ ᱨᱮᱱᱟᱜ ᱡᱟᱦᱟᱸ ᱠᱮᱴᱟᱜᱚᱨᱤ, ᱫᱷᱚᱨᱚᱢ ᱨᱮ ᱛᱮ ᱩᱯᱨᱩᱢ ᱨᱮᱱᱟᱜ ᱩᱨᱩᱢ ᱠᱚ ᱮᱢᱟᱜ ᱠᱟᱱᱟ ᱛᱟᱦᱮᱸᱫ ᱤᱝᱨᱮᱡᱽ ᱠᱚ᱾ ᱮᱱᱠᱷᱟᱱ ᱱᱤᱛᱚᱜ ᱡᱩᱫᱤ ᱟᱹᱫᱤᱵᱟᱹᱥᱤ ᱜᱟᱶᱛᱟ ᱨᱤᱱᱤᱡ ᱢᱤᱫᱴᱤᱡ ᱟᱹᱭᱩᱨᱤᱭᱟᱹ ᱠᱟᱱᱟ ᱵᱤᱱ, ᱮᱱᱠᱷᱟᱡ ᱫᱚ ᱟᱹᱵᱤᱱ ᱫᱚ ᱱᱚᱣᱟ ᱟᱥᱮᱠᱟ ᱫᱚ ᱟᱹᱫᱤᱵᱟᱹᱥᱤ ᱛᱩᱞᱩᱡ ᱛᱮ ᱱᱚᱣᱟ ᱨᱮᱱᱟᱝ ᱞᱟᱹᱲᱦᱟᱹᱭ ᱞᱟᱹᱲᱦᱟᱹᱭᱮᱫᱼᱟ ᱪᱮ ᱢᱤᱫᱴᱟᱝ ᱪᱮ ᱞᱟᱹᱲᱦᱟᱹᱭ ᱫᱚᱨᱠᱟᱨ ᱠᱟᱱᱟ, ᱪᱮ ᱥᱟᱱᱛᱟᱲ ᱢᱤᱫᱴᱤᱡ ᱟᱵᱚᱣᱟᱜ ᱢᱤᱫᱴᱤᱡ ᱡᱟᱦᱟᱸ ᱢᱤᱫᱴᱤᱡ ᱡᱟᱹᱛᱤ ᱦᱤᱥᱟᱹᱵ ᱛᱮ ᱫᱷᱚᱨᱚᱢ ᱨᱮᱱᱟᱝ ᱞᱟᱹᱲᱦᱟᱹᱭ ᱟᱵᱚᱣᱟᱜ ᱫᱚᱨᱠᱟᱨ ᱠᱟᱱᱟ, ᱱᱚᱣᱟ ᱨᱮᱱᱟᱝ ᱟᱹᱵᱤᱱ ᱞᱟᱹᱭ ᱧᱚᱜ ᱵᱤᱱ᱾